ᱜᱟᱹᱰᱤ ᱫᱚ ᱨᱚᱯᱚᱜ ᱱᱟ ᱵᱟᱝ? ᱪᱤᱠᱟ ᱛᱮᱞᱟᱝ ᱧᱩᱨᱦᱟᱹᱭᱱᱟ ᱩᱱᱤ ᱧᱟᱛᱟᱧ ᱮᱨᱟ ᱞᱩᱸᱰᱩ ᱢᱮᱫ? ᱧᱟᱛᱟᱧ ᱮᱨᱟ ᱞᱩᱸᱰᱩ ᱢᱮᱫ? ᱩᱱᱤ ᱧᱮᱞ ᱜᱚᱫ ᱠᱟᱜ ᱞᱟᱝᱟ᱾ ᱟᱫᱚ ᱧᱟᱛᱟᱧ ᱮᱨᱟ ᱞᱩᱸᱰᱩ ᱢᱮᱫ ᱮ ᱧᱮᱞ ᱜᱚᱫ ᱠᱟᱜ ᱞᱟᱝᱟ, ᱟᱫᱚ ᱩᱱᱤ ᱢᱟ ᱱᱚᱰᱮ ᱢᱟ ᱵᱟᱭ ᱛᱟᱦᱮᱸ ᱠᱟᱱ᱾ ᱟᱵᱚ ᱵᱚᱱ ᱧᱩᱨᱦᱟᱹᱣ ᱠᱟᱱᱟ, ᱩᱱᱤ ᱛᱷᱚᱨ ᱵᱟᱭ ᱧᱩᱨᱦᱟᱹᱣ ᱠᱟᱱᱟ᱾ ᱫᱩᱸᱫᱷᱤ ᱞᱮᱠᱟ᱾ ᱪᱮᱫ ᱟᱫᱚ ᱠᱚᱭᱚᱜ ᱜᱚᱫ ᱠᱟᱜ ᱞᱟᱝᱟᱭ ᱮ? ᱟᱨ ᱟᱢᱟᱜ ᱚᱱᱮᱢ ᱫᱟᱬᱟ ᱵᱟᱲᱟ ᱟᱹᱪᱩᱨ ᱠᱮᱫ ᱜᱚᱴᱟ, ᱞᱟᱹᱴᱤᱡ ᱵᱟᱲᱟ ᱠᱮᱫᱟᱢ ᱡᱟᱹᱱᱤᱡ, ᱥᱟᱹᱲᱤ ᱠᱤᱨᱤᱧ ᱞᱤᱧ ᱪᱟᱞᱟᱜ ᱠᱟᱱᱟ ᱵᱟᱡᱟᱨ ᱛᱮ᱾ ᱟᱫᱚ ᱪᱮᱫ, ᱟᱫᱚ ᱟᱞᱟᱝ ᱥᱟᱹᱲᱤ ᱞᱟᱝ ᱠᱤᱨᱤᱧᱟ, ᱟᱫᱚ ᱧᱟᱛᱟᱢ ᱮᱨᱟ ᱫᱚ ᱪᱮᱫ? ᱟᱢ ᱥᱟᱹᱲᱤᱧ ᱠᱤᱨᱤᱧᱟ, ᱟᱫᱚ ᱧᱟᱛᱟᱢ ᱮᱨᱟ ᱫᱚ ᱪᱮᱫ? ᱦᱚᱲ ᱫᱚ ᱵᱟᱢ ᱵᱟᱲᱟᱭᱟ, ᱦᱤᱥᱠᱟᱹᱜ ᱟᱠᱚ᱾ ᱦᱮᱸ? ᱦᱚᱸ, ᱥᱟᱹᱲᱤ ᱠᱤᱨᱤᱧ ᱠᱤᱱ ᱪᱟᱞᱟᱜ ᱠᱟᱱᱟ, ᱥᱟᱹᱲᱤ ᱦᱟᱭ ᱵᱟᱸᱫᱮᱭᱟ ᱢᱚᱡᱽ ᱜᱮ᱾ ᱚᱱᱠᱟ ᱠᱚ ᱦᱤᱥᱠᱟᱹᱜᱼᱟ, ᱵᱟᱢ ᱵᱟᱲᱟᱭᱟ? ᱦᱮᱸ? ᱦᱤᱥᱠᱟᱹᱜ ᱟᱠᱚ? ᱛᱚᱵᱮ? ᱟᱫᱚ ᱩᱱᱤ ᱧᱟᱛᱟᱢ ᱮᱨᱟ ᱦᱤᱥᱠᱟᱹᱭᱮᱱᱟ, ᱩᱱᱤ ᱧᱟᱛᱟᱢ ᱮᱨᱟ ᱞᱩᱸᱰᱩ ᱢᱮᱫ ᱮ ᱦᱤᱥᱠᱟᱹᱭᱮᱱᱟ᱾ ᱟᱫᱚ ᱟᱞᱟᱝ ᱫᱚ ᱜᱟᱹᱰᱤ ᱠᱷᱚᱡ ᱞᱟᱝ ᱧᱩᱨᱩᱜᱼᱟ? ᱛᱚᱵᱮ ᱵᱟᱞᱟᱝ ᱧᱩᱨᱩᱜᱼᱟ? ᱦᱮᱸ? ᱪᱮᱫ ᱞᱟᱝ ᱪᱤᱠᱟᱹᱭᱮᱱᱟ ᱢᱟᱥᱮ? ᱛᱤᱱᱟᱹᱜ ᱦᱟᱹᱥᱩ ᱠᱤᱫᱤᱧᱟ ᱤᱧ ᱫᱚ ᱱᱚᱣᱟ ᱠᱚᱨᱮ, ᱦᱮᱸ? ᱤᱱᱟᱹ ᱢᱟ ᱵᱩᱜᱤ ᱨᱮᱱᱟᱜ ᱮᱠᱫᱚᱢ ᱵᱟᱞᱟᱝ ᱨᱟᱹᱯᱩᱫ ᱞᱮᱱ, ᱦᱮᱸ? ᱟᱨ ᱥᱮ ᱩᱱᱤ ᱦᱚᱲ ᱦᱚᱸ ᱧᱮᱞᱮ ᱢᱮ, ᱟᱪᱪᱷᱟ, ᱩᱱᱤ ᱚᱲᱟᱜ ᱦᱚᱸ ᱰᱮᱞᱤᱵᱷᱟᱨᱤ ᱢᱮᱱᱟᱭ ᱛᱟᱭᱟ, ᱦᱮᱸ? ᱟᱪᱪᱷᱟ, ᱟᱞᱟᱝ ᱢᱟ ᱧᱟᱛᱟᱢ ᱮᱨᱟᱭ ᱞᱩᱸᱰᱩ ᱢᱮᱫ ᱮ ᱧᱮᱞ ᱜᱚᱫ ᱠᱟᱜ ᱞᱟᱝᱟ, ᱩᱱᱤ ᱦᱤᱥᱠᱟᱹᱜ ᱠᱟᱱᱟ, ᱟᱢ ᱥᱟᱹᱲᱤᱧ ᱠᱤᱨᱤᱧᱟᱢ ᱠᱟᱱᱛᱮ ᱦᱤᱥᱠᱟᱹᱜ ᱠᱟᱱᱟᱭ, ᱚᱱᱟ ᱛᱮᱞᱟᱝ ᱧᱩᱨᱦᱟᱹᱭᱮᱱᱟ᱾ ᱟᱨ ᱩᱱᱠᱤᱱ ᱫᱚ ᱪᱤᱠᱟ ᱛᱮᱠᱤᱱ ᱧᱩᱨᱦᱟᱹᱭᱮᱱᱟ? ᱤᱧ ᱫᱚ ᱩᱱᱠᱤᱱ ᱫᱚ ᱵᱟᱹᱧ ᱵᱟᱲᱟᱭᱟ, ᱟᱞᱟᱝᱟᱜ ᱫᱚ ᱚᱱᱟᱧ ᱵᱟᱲᱟᱭᱟ, ᱚᱱᱟᱧ ᱵᱩᱡᱽ ᱟᱠᱟᱫᱟ ᱤᱧ ᱫᱚ᱾ ᱟᱢ ᱫᱚ ᱟᱸᱡᱚᱢ ᱢᱮ, ᱟᱢ ᱫᱚ ᱥᱮᱫᱟᱭ ᱦᱚᱲ ᱞᱮᱠᱟᱢ ᱜᱟᱞᱢᱟᱨᱟᱜ ᱠᱟᱱᱟ᱾ ᱪᱮᱫ ᱥᱮᱫᱟᱭ ᱦᱚᱲ? ᱪᱮᱫ ᱥᱮᱫᱟᱭ ᱦᱚᱲ? ᱟᱢ ᱫᱚ ᱥᱟᱯᱲᱟᱣ ᱮᱱᱟᱢ ᱟᱨ ᱜᱚᱴᱟᱢ ᱚᱱᱟ ᱠᱚᱨᱮᱢ ᱵᱷᱟᱴᱠᱟᱣ ᱟᱹᱪᱩᱨ ᱮᱱᱟ᱾ ᱪᱮᱫ ᱩᱱᱤ ᱟᱢ ᱦᱤᱞᱤ ᱜᱮᱢ ᱞᱟᱹᱭ ᱟᱫᱮᱭᱟ? ᱦᱮᱸ? ᱩᱱᱤ ᱫᱚ ᱵᱟᱹᱧ ᱞᱟᱹᱭ ᱠᱟᱣᱫᱮᱭᱟ ᱮᱱᱛᱮ᱾ ᱟᱸᱡᱚᱢ ᱢᱮ, ᱟᱢ ᱫᱚ ᱪᱮᱫ ᱮᱢ ᱟᱸᱡᱚᱢ ᱦᱚᱪᱚᱭᱮᱫᱤᱧᱟ ᱟᱢ ᱫᱚ? ᱟᱞᱟᱝ ᱜᱟᱹᱰᱤ ᱠᱷᱚᱱ ᱟᱢ ᱫᱚ ᱯᱩᱨᱟᱹ ᱜᱟᱞ ᱥᱟᱞ ᱢᱮᱱᱟᱢᱟ ᱩᱱᱠᱩ ᱥᱟᱞᱟᱜ᱾ ᱵᱟᱝ, ᱟᱞᱟᱝ ᱜᱟᱹᱰᱤ ᱠᱷᱚᱱ ᱞᱟᱝ ᱧᱩᱨᱦᱟᱹᱭᱮᱱᱟ, ᱧᱟᱛᱟᱢ ᱮᱨᱟ ᱪᱟᱢ ᱫᱚᱥᱮ ᱠᱟᱱᱟ᱾ ᱪᱮᱫᱟᱜ ᱵᱟᱹᱧ ᱫᱚᱥᱮᱭᱟ? ᱤᱧ ᱫᱚᱧ ᱵᱟᱲᱟᱭ ᱟᱠᱟᱫᱟ, ᱵᱩᱡᱽ ᱟᱠᱟᱫᱟᱹᱧ᱾ ᱚᱱᱠᱟ ᱨᱚᱲ ᱟᱞᱚᱢ ᱨᱚᱲᱟ᱾ ᱪᱮᱫ ᱵᱟᱹᱧ ᱨᱚᱲᱟ? ᱟᱢ ᱫᱚᱢ ᱧᱩᱨ ᱜᱚᱡ ᱦᱚᱪᱚᱧ ᱞᱟᱹᱜᱤᱫ? ᱟᱸᱡᱚᱢ ᱢᱮ, ᱩᱱᱤ ᱦᱚᱲ ᱫᱚ ᱯᱟᱹᱦᱤᱞ ᱱᱚᱢᱵᱚᱨ ᱯᱷᱳᱱ ᱛᱮ ᱜᱟᱞᱢᱟᱨᱟᱜ ᱠᱟᱱ ᱛᱟᱦᱮᱸ ᱠᱟᱱᱟ᱾ ᱟᱨ ᱩᱱᱤ ᱫᱚ ᱱᱚᱝᱠᱟ ᱜᱟᱞᱢᱟᱨᱟᱣ ᱜᱟᱞᱢᱟᱨᱟᱣ ᱛᱮ ᱱᱚᱸᱰᱮ ᱜᱮ ᱱᱚᱝᱠᱟᱭ ᱤᱭᱟᱹᱣ ᱠᱟᱫᱟ ᱟᱨ ᱜᱟᱹᱰᱤ ᱫᱚ ᱚᱱᱟ ᱨᱚᱝ ᱥᱟᱭᱤᱰ ᱛᱮ ᱪᱟᱞᱟᱣ ᱮᱱᱟ, ᱟᱞᱟᱝ ᱥᱟᱭᱤᱰ᱾ ᱵᱩᱡᱷᱟᱹᱣ ᱠᱮᱫᱟᱢ? ᱩᱱᱤ ᱢᱟ ᱱᱚᱸᱰᱮ ᱱᱚᱝᱠᱟ ᱟᱠᱟᱫ᱾ ᱟᱨ ᱤᱧ ᱦᱚᱸ ᱟᱞᱟᱝ ᱥᱟᱭᱤᱰ ᱮ ᱤᱫᱤ ᱠᱮᱫ ᱠᱷᱟᱱ ᱱᱟᱛᱮ ᱜᱟᱰᱷᱟ ᱜᱮᱭᱟ, ᱚᱠᱟ ᱥᱮᱫ ᱤᱧ ᱤᱫᱤᱭᱟ? ᱚᱱᱟᱛᱮ ᱜᱟᱹᱰᱤ ᱛᱤᱯᱤᱧᱱᱟ ᱟᱨ ᱞᱟᱝ ᱧᱩᱨᱦᱟᱹᱭᱮᱱᱟ᱾ ᱧᱟᱛᱟᱢ ᱮᱨᱟ ᱪᱟᱜ ᱮᱢ ᱫᱚᱥᱮ ᱠᱟᱱᱟ? ᱩᱱᱤ ᱦᱚᱲᱮ ᱫᱚᱥ ᱟᱠᱟᱫᱟ᱾ ᱩᱱᱤ ᱫᱚ ᱯᱷᱳᱱ ᱛᱮᱭ ᱜᱟᱞᱢᱟᱨᱟᱜ ᱠᱟᱱᱟ, ᱟᱞᱟᱝ ᱥᱟᱭᱤᱰ ᱜᱟᱹᱰᱤ ᱤᱫᱤ ᱠᱮᱫᱟ ᱟᱨ ᱚᱱᱟ ᱞᱮᱠᱟ ᱛᱮᱞᱤᱧ ᱫᱷᱟᱠᱟᱭᱮᱱᱟ᱾ ᱟᱫᱚ ᱟᱹᱞᱤᱧᱟᱜ ᱜᱟᱹᱞᱛᱤ ᱠᱟᱱᱟ, ᱩᱱᱤᱭᱟᱜ ᱜᱟᱹᱞᱛᱤ ᱟᱨ ᱤᱧᱟᱹᱜ ᱜᱟᱹᱞᱛᱤ᱾ ᱧᱟᱛᱟᱢ ᱮᱨᱟ ᱫᱚ ᱱᱚᱰᱮ ᱫᱚ ᱪᱤᱠᱟᱹᱛᱮᱢ ᱫᱚᱥᱮ ᱠᱟᱱᱟ? ᱮᱱᱦᱚᱸᱭ ᱧᱮᱞ ᱜᱚᱫ ᱠᱟᱜ ᱞᱟᱝᱟ, ᱤᱧ ᱫᱚ ᱩᱱᱤ ᱛᱮᱫ ᱮ ᱧᱮᱞ ᱜᱚᱫ᱾ ᱰᱟᱠᱴᱚᱨ ᱴᱷᱮᱡ ᱮ ᱢᱮᱛᱟᱫᱤᱧᱟ, ᱤᱫᱤ ᱢᱤᱭᱟᱹᱧ, ᱤᱫᱤ ᱢᱤᱭᱟᱹᱧ᱾ ᱟᱨᱤᱧ ᱥᱟᱯᱲᱟᱣ ᱡᱩᱛ ᱠᱟᱱᱟ ᱱᱟᱦᱟᱜ, ᱟᱨ ᱟᱡ ᱢᱟ ᱚᱠᱟ ᱛᱮᱪᱚᱭᱮ ᱪᱟᱞᱟᱣ ᱟᱠᱟᱱ᱾ ᱠᱷᱟᱹᱞᱤ ᱤᱧᱮ ᱢᱮᱱ ᱦᱚᱴᱚ ᱟᱹᱫᱤᱧᱟ, ᱥᱟᱯᱲᱟᱣ ᱦᱟᱛᱟᱲᱚᱜ ᱢᱮ᱾ ᱟᱨᱤᱧ ᱥᱟᱯᱲᱟᱣ ᱡᱩᱛ ᱠᱟᱱᱟ᱾ ᱟᱨ ᱚᱠᱟ ᱛᱮ ᱪᱟᱞᱟᱣ ᱮᱱ, ᱦᱟᱯᱮᱧ ᱧᱮᱞ ᱞᱟᱭ ᱜᱮ ᱚᱱᱛᱮ ᱠᱩᱞᱦᱤ ᱥᱮᱫ᱾ ᱪᱟᱞᱟᱣ ᱠᱚᱜᱼᱟᱭ ᱥᱮ ᱪᱟᱞᱟᱣ ᱯᱷᱟᱨᱟᱠ ᱠᱚᱜᱼᱟᱭ᱾ ᱱᱤᱝᱠᱟᱱ ᱦᱚᱲ ᱫᱚ ᱥᱟᱯᱲᱟᱣ ᱠᱟᱛᱮ ᱱᱚᱜᱼᱚᱭ ᱨᱮᱰᱤ ᱠᱟᱱᱟ, ᱧᱮᱞ ᱢᱮ᱾ ᱟᱨ ᱪᱮᱫ ᱞᱮᱠᱟ ᱥᱤᱛᱩᱝ ᱟᱹᱭᱠᱟᱹᱜ ᱠᱟᱱᱟ, ᱟᱨ ᱱᱤᱛ ᱦᱚᱸ ᱵᱟᱭ ᱦᱤᱡᱩᱜ ᱠᱟᱱᱟ᱾ ᱩᱱᱟᱹᱜ ᱥᱤᱛᱩᱝ ᱮᱢ ᱤᱫᱤᱧᱟ ᱟᱨ ᱱᱚᱝᱠᱟᱱ ᱦᱚᱲ ᱟᱢ ᱫᱚ ᱵᱩᱡᱽ ᱫᱚ ᱦᱮᱱᱟᱜ ᱛᱟᱢᱟ ᱥᱮ ᱵᱟᱹᱱᱩᱜ ᱛᱟᱢᱟ? ᱦᱟᱹᱱᱤ ᱦᱟᱱᱛᱮ ᱦᱟᱸᱜ ᱤᱧ ᱧᱮᱞ ᱧᱟᱢ ᱠᱟᱫᱮᱭᱟ, ᱦᱤᱡᱩᱜ ᱠᱟᱱᱟ᱾ ᱪᱮᱫ ᱚᱱᱛᱮ ᱨᱮᱫᱚᱢ ᱪᱤᱠᱟᱭᱮᱫᱟ? ᱦᱮᱡ ᱦᱚᱫᱚᱜ ᱢᱮ᱾ ᱥᱤᱛᱩᱝ ᱮᱢ ᱛᱟᱺᱜᱤᱭᱟᱜ ᱠᱟᱱᱟ ᱟᱢ ᱫᱚ? ᱦᱮᱸ? ᱧᱮᱞ ᱟᱸᱫᱷᱟᱭᱮᱱ ᱪᱚᱧ ᱪᱮᱫ ᱪᱚ᱾ ᱟᱨᱤᱧ ᱦᱚᱦᱚᱭᱮᱫ ᱠᱟᱱ ᱵᱩᱜᱤᱛᱮ᱾ ᱪᱤᱠᱟᱹᱛᱮ ᱡᱳᱨ ᱧᱚᱜ ᱵᱟᱹᱧ ᱦᱚᱦᱚ ᱞᱮ ᱟᱨ ᱠᱷᱟᱡ ᱞᱟᱡᱟᱣ ᱯᱟᱲᱟ᱾ ᱢᱟᱥᱮ, ᱦᱟᱯᱮᱧ ᱪᱟᱞᱟᱣ ᱞᱮᱱ ᱜᱮ ᱦᱟᱱᱛᱮ, ᱧᱮᱞ ᱟᱹᱜᱩ ᱠᱟᱭ ᱞᱟᱹᱜᱤᱫ᱾ ᱩᱱᱤ ᱞᱮᱠᱟ ᱜᱮᱧ ᱧᱮᱞ ᱠᱮᱫᱮ, ᱚᱱᱟᱛᱮᱧ ᱦᱚᱦᱚᱭᱮᱫ ᱠᱟᱱ, ᱚᱱᱠᱟ ᱜᱮ ᱵᱷᱟᱞᱟ ᱜᱟᱹᱧᱡᱤ ᱠᱚᱦᱚᱸᱭ ᱦᱚᱨᱚᱜ ᱟᱠᱟᱫ᱾ ᱚᱠᱚᱭ ᱠᱟᱱ ᱪᱚ ᱟᱨ ᱢᱟ, ᱟᱨᱤᱧ ᱦᱚᱦᱚᱭᱮᱫ ᱠᱟᱱ ᱵᱩᱜᱤᱛᱮ᱾ ᱢᱟ, ᱟᱫᱚ ᱢᱟᱥᱮ, ᱵᱟᱭ ᱢᱮᱱ ᱠᱮᱭᱟ ᱩᱱᱤ ᱫᱚ, ᱱᱩᱭ ᱵᱟᱹᱦᱩ ᱠᱩᱲᱤ ᱫᱚ ᱠᱚᱴᱷᱤᱱ ᱵᱟᱭ ᱧᱮᱞ ᱴᱷᱤᱠᱤᱧ ᱠᱟᱱ, ᱟᱨᱤᱧ ᱦᱚᱦᱚᱭᱮᱫ ᱠᱟᱱ᱾ ᱦᱟᱯᱮᱧ ᱪᱟᱞᱟᱣ ᱞᱮᱱ ᱜᱤᱧ ᱧᱮᱞ ᱟᱹᱜᱩ ᱞᱟᱭ ᱜᱮ᱾ ᱚᱠᱟᱛᱮ ᱪᱟᱞᱟᱣᱱᱟ? ᱫᱟᱬᱟᱱᱟᱭ ᱥᱮ ᱫᱟᱬᱟᱱᱟ ᱱᱩᱭ ᱢᱟ᱾ ᱪᱮᱫ ᱟᱫᱚ ᱢᱟ? ᱵᱟᱡᱟᱨ ᱛᱮ ᱵᱚᱞᱮ ᱞᱤᱧ ᱪᱟᱞᱟᱜ ᱞᱟᱹᱜᱤᱫ, ᱟᱫᱚ ᱛᱤᱨᱮ ᱟᱫᱚ ᱞᱤᱧ ᱪᱟᱞᱟᱜᱼᱟ ᱵᱚᱞᱮ? ᱟᱨᱮ, ᱟᱨᱮ, ᱫᱟᱬᱟᱱᱟᱭ ᱥᱮ ᱫᱟᱬᱟᱱᱟ? ᱥᱟᱯᱲᱟᱣ ᱦᱚᱪᱚ ᱠᱤᱫᱤᱧᱟᱭ᱾ ᱢᱟ ᱟᱫᱚ, ᱛᱤᱨᱮ ᱞᱤᱧ ᱪᱟᱞᱟᱜᱼᱟ? ᱫᱟᱬᱟᱱᱟᱭ ᱥᱮ ᱫᱟᱬᱟᱱᱟ? ᱥᱤᱛᱩᱝ ᱠᱟᱱᱟ, ᱥᱤᱛᱩᱝᱚᱜ ᱠᱟᱱᱟ, ᱵᱟᱭ ᱵᱩᱡᱷᱟᱹᱣ ᱫᱟ ᱱᱩᱭ ᱫᱚ᱾ ᱚᱠᱟᱛᱮ ᱟᱫᱚ ᱥᱮᱱ ᱩᱨᱤᱡ ᱮᱱᱟ? ᱥᱤᱛᱩᱝ ᱜᱮᱢ ᱛᱟᱺᱜᱤ ᱠᱟᱫᱟ ᱥᱮ ᱪᱮᱫ? ᱥᱮᱧ ᱧᱮᱞᱮᱭᱟ ᱚᱱᱛᱮ᱾ ᱪᱟᱞᱟᱣ ᱜᱚᱫᱚᱜ ᱞᱤᱧ ᱢᱮᱱᱮᱫ ᱠᱷᱟᱡ ᱱᱩᱭ ᱫᱚ ᱫᱮᱨᱤ ᱵᱟᱲᱟᱭᱮᱫ ᱠᱟᱱᱟᱭ᱾ ᱢᱮᱱᱟᱢᱟ ᱥᱮ ᱵᱟᱝ? ᱢᱮᱱ ᱠᱮᱫᱟ ᱰᱟᱠᱛᱚᱨ ᱴᱷᱮᱱ ᱞᱤᱧ ᱪᱟᱞᱟᱜᱼᱟ᱾ ᱞᱟᱹᱭᱫᱟᱹᱧ ᱥᱟᱯᱲᱟᱣ ᱦᱟᱛᱟᱲᱚᱜ ᱢᱮ, ᱛᱚᱵᱮ ᱵᱟᱹᱭᱦᱟᱹᱲ ᱥᱮᱫ ᱤᱧ ᱪᱟᱞᱟᱣ ᱜᱚᱫᱚᱜ ᱠᱟᱱᱟ᱾ ᱚᱠᱟᱛᱮ ᱪᱟᱞᱟᱣ ᱮᱱᱟ? ᱟᱪᱪᱷᱟ, ᱦᱤᱡᱩᱜ ᱜᱮ ᱦᱟᱸᱜ, ᱱᱚᱰᱮ ᱜᱤᱧ ᱛᱟᱦᱮᱸ ᱦᱟᱛᱟᱲᱚᱜᱼᱟ, ᱱᱚᱰᱮ ᱜᱤᱧ ᱛᱟᱦᱮᱸ ᱦᱟᱛᱟᱲᱚᱜᱼᱟ᱾ ᱚᱱᱮ, ᱚᱱᱮ, ᱧᱮᱞ ᱠᱮᱫᱟᱢ? ᱵᱟᱡᱟᱨ ᱛᱮ ᱪᱟᱞᱟᱜ ᱞᱤᱧ ᱢᱮᱱ ᱠᱮᱫᱟ, ᱢᱮᱛᱟᱣ ᱫᱤᱧ ᱥᱟᱯᱲᱟᱣ ᱦᱟᱛᱟᱲ ᱢᱮ, ᱜᱚᱜᱚ ᱦᱚᱲ ᱫᱚ ᱥᱟᱯᱲᱟᱣ ᱦᱚᱸ ᱵᱟᱠᱚ ᱥᱟᱯᱲᱟᱣ ᱜᱚᱫᱚᱜᱼᱟ᱾ ᱢᱟ, ᱚᱲᱟᱜ ᱥᱤᱧ ᱜᱤᱰᱤ ᱠᱟᱛᱮ ᱚᱠᱟᱛᱮ ᱪᱟᱞᱟᱣ ᱮᱱᱟ? ᱢᱟ, ᱥᱤᱛᱩᱝ ᱮᱢ ᱛᱟᱺᱜᱤ ᱠᱟᱫᱟ ᱟᱢ ᱟᱭᱳ ᱦᱚᱲ? ᱪᱮᱫ ᱞᱮᱠᱟ ᱥᱤᱛᱩᱝ ᱠᱟᱱᱟ? ᱱᱚᱜᱼᱚᱭ ᱱᱚᱝᱠᱟ ᱜᱚᱜᱚ ᱦᱚᱲ ᱛᱤᱱᱟᱹᱜ ᱜᱷᱟᱹᱲᱤᱡ ᱪᱚᱠᱚ ᱥᱟᱯᱲᱟᱜᱼᱟ, ᱥᱮ ᱥᱟᱯᱲᱟᱜ ᱞᱟᱹᱜᱤᱫ ᱚᱠᱟᱛᱮ ᱪᱟᱞᱟᱣ ᱠᱟᱱᱟᱭᱟ? ᱚᱲᱟᱜ ᱥᱤᱧ ᱠᱟᱛᱮ ᱚᱠᱟᱛᱮ ᱪᱟᱞᱟᱣ ᱮᱱᱟ? ᱢᱟ, ᱪᱟᱞᱟᱜ ᱟᱢ ᱥᱮ ᱵᱟᱢ ᱪᱟᱞᱟᱜᱼᱟ ᱵᱟᱡᱟᱨ? ᱟᱨᱮ ᱢᱮᱱᱫᱟ, ᱦᱟᱹᱱᱠᱩᱣᱟᱜ ᱵᱟᱯᱞᱟ ᱥᱮᱴᱮᱨ ᱠᱟᱱᱟ, ᱥᱟᱹᱲᱤ ᱠᱤᱨᱤᱧᱟᱹᱧ ᱢᱮ᱾ ᱢᱟᱥᱮ, ᱚᱠᱟ ᱥᱮᱫ ᱪᱟᱞᱟᱣ ᱮᱱᱟ, ᱚᱠᱟ ᱥᱮᱫ ᱵᱟᱝ? ᱴᱷᱤᱠ ᱜᱮᱭᱟ, ᱟᱪᱪᱷᱟ, ᱚᱲᱟᱜ ᱨᱤᱧ ᱛᱟᱦᱮᱸ ᱦᱟᱛᱟᱲᱚᱜᱼᱟ, ᱡᱟᱦᱟᱸ ᱥᱮᱫ ᱜᱮ ᱥᱮᱱ ᱠᱟᱱ᱾ ᱚᱠᱟ ᱞᱮᱠᱟᱛᱮ ᱵᱚᱞᱚᱜᱼᱟ ᱦᱟᱸᱜ? ᱥᱮᱸᱫᱽᱨᱟ ᱪᱟᱞᱟᱣ ᱠᱟᱱᱟ, ᱦᱤᱡᱩᱜ ᱠᱟᱱ ᱜᱮᱭᱟ ᱦᱟᱸᱜ᱾ ᱱᱚᱸᱰᱮ ᱜᱮᱧ ᱜᱩᱲᱫᱟᱹᱝ ᱦᱟᱛᱟᱲᱚᱜᱼᱟ᱾ ᱥᱮᱸᱫᱽᱨᱟ ᱵᱟᱲᱟ ᱠᱮᱫᱮᱭᱟᱹᱧ, ᱧᱟᱢ ᱦᱚᱸ ᱵᱟᱹᱧ ᱧᱟᱢ ᱞᱮᱫᱮᱭᱟ᱾ ᱚᱠᱟ ᱛᱮᱪᱚ ᱪᱟᱞᱟᱣ ᱟᱠᱟᱱ, ᱚᱠᱟ ᱛᱮᱪᱚ ᱵᱟᱝ᱾ ᱟᱨᱮ ᱢᱮᱛᱟᱫᱤᱧᱟ, "ᱥᱟᱯᱲᱟᱣ ᱦᱟᱛᱟᱲᱚᱜ ᱢᱮ, ᱤᱫᱤ ᱢᱤᱭᱟᱹᱧ ᱰᱟᱠᱴᱚᱨ ᱴᱷᱮᱡ᱾" ᱱᱩᱭ ᱫᱚ ᱱᱚᱝᱠᱟ ᱛᱮᱫᱚ ᱵᱟᱭ ᱤᱫᱤᱧᱟ, ᱠᱷᱟᱹᱞᱤ ᱮᱲᱮ ᱵᱟᱲᱟᱭᱮᱫᱤᱧ ᱠᱟᱱᱟᱭ᱾ ᱪᱟᱞᱟᱣ ᱞᱮᱱ ᱜᱮ ᱚᱲᱟᱜ ᱛᱮ᱾ ᱢᱟ, ᱱᱚᱰᱮᱢ ᱜᱤᱛᱤᱡ ᱟᱠᱟᱱ ᱨᱟᱯ ᱨᱟᱯᱟ᱾ ᱪᱮᱫ ᱮᱢ ᱜᱤᱛᱤᱡ ᱠᱟᱱᱟ ᱟᱢ ᱫᱚ? ᱤᱧ ᱢᱟ ᱤᱧ ᱟᱢ ᱥᱮᱸᱫᱽᱨᱟᱧ ᱪᱟᱞᱟᱣ ᱞᱮᱱ, ᱚᱠᱟᱨᱮᱢ ᱛᱟᱦᱮᱸ ᱠᱟᱱᱟ ᱟᱢ? ᱦᱮᱸ? ᱵᱮᱨᱮᱫ ᱢᱮ᱾ ᱵᱮᱨᱮᱫ ᱢᱮ᱾ ᱳᱭ᱾ ᱚᱱᱮ, ᱚᱱᱮ᱾ ᱦᱮᱡ ᱮᱱᱟᱢ? ᱦᱮᱡ ᱮᱱᱟᱢ᱾ ᱟᱢ ᱫᱚ ᱚᱠᱟᱛᱮᱢ ᱪᱟᱞᱟᱣ ᱟᱠᱟᱱ ᱛᱟᱦᱮᱱᱟ? ᱤᱧ ᱢᱟ ᱟᱢ ᱥᱮᱸᱫᱽᱨᱟ ᱜᱤᱧ ᱪᱟᱞᱟᱣ ᱟᱠᱟᱱ ᱛᱟᱦᱮᱸᱫ᱾ ᱤᱧ ᱫᱚ ᱦᱟᱱᱛᱮ ᱵᱟᱹᱭᱦᱟᱹᱲ ᱥᱮᱫ ᱤᱧ ᱪᱟᱞᱟᱣ ᱟᱠᱟᱱ ᱛᱟᱦᱮᱱᱟ᱾ ᱟᱫᱚ ᱵᱟᱥᱠᱮ ᱡᱚᱢ ᱞᱮᱠᱷᱟᱱ ᱟᱥᱠᱮᱛ ᱤᱧ ᱟᱹᱭᱠᱟᱹᱣ ᱠᱮᱫᱟ, ᱛᱮ ᱜᱤᱛᱤᱡ ᱜᱚᱫ ᱮᱱ ᱠᱷᱟᱱ ᱡᱟᱹᱯᱤᱫ ᱜᱚᱫ᱾ ᱱᱚᱣᱟ ᱫᱩᱣᱟᱹᱨ ᱨᱮᱫᱚ ᱪᱮᱫ ᱮᱢ ᱜᱟᱸᱰᱮ ᱠᱟᱱᱟ? ᱩᱱ ᱢᱟᱨᱟᱝ ᱚᱲᱟᱜ ᱛᱟᱦᱮᱱ ᱛᱩᱞᱩᱡ᱾ ᱱᱚᱸᱰᱮ ᱫᱚ ᱦᱚᱭᱚᱝ ᱜᱮ ᱦᱤᱡᱩᱜ ᱠᱟᱱᱟ᱾ ᱚᱲᱟᱜ ᱫᱚ ᱥᱤᱛᱩᱝ ᱫᱤᱱ ᱮᱢ ᱜᱤᱛᱤᱡ ᱫᱟᱲᱮᱭᱟᱜᱼᱟ? ᱦᱚᱭᱚᱝ, ᱩᱱ ᱚᱱᱠᱟ ᱠᱷᱟᱡ ᱫᱟᱨᱮ ᱵᱩᱴᱟᱹ ᱥᱮᱫ ᱨᱮᱫᱚ ᱵᱟᱢ ᱜᱤᱛᱤᱡ ᱠᱚᱜᱼᱟ? ᱫᱟᱨᱮ ᱵᱩᱴᱟᱹ ᱥᱮᱫ ᱨᱮᱫᱚ ᱵᱟᱹᱧ ᱜᱤᱛᱤᱡ ᱠᱟᱱᱟ᱾ ᱦᱚᱲ ᱠᱚ ᱦᱤᱡᱩᱜᱼᱟ, ᱵᱟᱠᱚ ᱡᱟᱹᱯᱤᱫ ᱦᱚᱪᱚ᱾ ᱟᱫᱚ ᱰᱟᱠᱛᱚᱨ ᱚᱲᱟᱜ ᱪᱟᱞᱟᱜ ᱢᱮᱱ ᱛᱟᱦᱮᱱᱟ, ᱛᱚ ᱪᱮᱫ ᱮᱢ ᱛᱟᱺᱜᱤᱭᱮᱫᱟ ᱥᱤᱛᱩᱝ? ᱢᱟ, ᱟᱨᱦᱚᱸ ᱤᱧ ᱜᱮ ᱢᱮᱛᱟᱹᱧ ᱠᱟᱱᱟ ᱥᱤᱛᱩᱝ ᱛᱟᱺᱜᱤ᱾ ᱟᱢ ᱜᱮᱢ ᱩᱰᱩᱠ ᱯᱷᱟᱨᱟᱠ ᱠᱟᱱᱟ᱾ ᱦᱮᱸ, ᱟᱫᱚ ᱵᱟᱹᱧ ᱩᱰᱩᱠ ᱯᱷᱟᱨᱟᱠ ᱞᱮᱱᱠᱷᱟᱱ ᱵᱟᱛᱷᱨᱩᱢ ᱦᱚᱸ ᱵᱟᱹᱧ ᱡᱩᱛ ᱦᱚᱪᱚ ᱟᱠᱟᱫᱼᱟ᱾ ᱡᱟᱦᱟᱸ ᱞᱮᱠᱟ ᱚᱸᱰᱮ ᱫᱟᱜ ᱥᱮᱫ ᱠᱚ ᱥᱩᱨ ᱞᱮᱱ ᱠᱷᱟᱡ ᱰᱟᱠᱛᱚᱨ ᱚᱲᱟᱜ ᱚᱠᱟᱨᱮᱢ ᱪᱟᱞᱟᱜᱼᱟ? ᱦᱮᱸ, ᱠᱷᱟᱹᱞᱤ ᱥᱤᱛᱩᱝ ᱮ ᱛᱟᱺᱜᱤ ᱵᱟᱲᱟ ᱥᱤᱛᱩᱝ ᱛᱮ ᱥᱟᱱᱟᱢ ᱰᱚᱵᱷᱟᱜ ᱠᱚ ᱟᱸᱡᱮᱫ ᱪᱟᱵᱟ ᱤᱧᱮᱢ ᱥᱟᱵᱟ ᱠᱤᱫᱤᱧᱟ, ᱚᱱᱟ ᱢᱮᱱ ᱛᱮᱥᱮᱢ ᱮᱲᱮ ᱵᱟᱲᱟᱭᱮᱫᱤᱧᱟ᱾ ᱦᱮᱸ, ᱫᱮᱞᱟ ᱢᱮ᱾ ᱦᱚᱨᱚᱜ ᱦᱚᱫ ᱢᱮ ᱫᱩ᱾ ᱦᱚᱨᱚᱜ ᱠᱮᱫ ᱱᱚᱣᱟ᱾ ᱦᱚᱨᱚᱜ ᱠᱮᱫ᱾ ᱟᱫᱚ ᱵᱟᱝ ᱦᱚᱨᱚᱜ ᱠᱮᱫ ᱱᱚᱣᱟ ᱫᱚ᱾ ᱪᱮᱫ ᱱᱚᱣᱟ ᱤᱭᱟᱹ ᱠᱟᱛᱮᱫ ᱫᱚᱢ, ᱯᱟᱹᱧᱪᱤ ᱠᱟᱛᱮᱫ ᱫᱚᱢ ᱪᱟᱞᱟᱜ? ᱯᱷᱩᱞ ᱯᱮᱱᱴ ᱦᱚᱨᱚᱜ ᱜᱚᱫ ᱢᱮ᱾ ᱟᱪᱪᱷᱟ, ᱦᱚᱨᱚᱜ᱾ ᱱᱩᱭ ᱵᱟᱵᱟ ᱦᱚᱲ ᱵᱟᱹᱧ ᱧᱟᱢ ᱞᱮᱫᱮᱭᱟ᱾ ᱢᱮᱛᱟᱫᱤᱧᱟᱭ ᱵᱚᱞᱮ, ᱫᱩᱣᱟᱹᱨ ᱚᱲᱟᱜ ᱨᱮᱭᱟᱜ ᱵᱟᱯᱞᱟ ᱦᱩᱭᱩᱜ ᱠᱟᱱᱟ, ᱥᱟᱹᱲᱤᱧ ᱠᱤᱨᱤᱧ ᱟᱢᱟ᱾ ᱱᱩᱭ ᱥᱟᱹᱲᱤ ᱠᱤᱨᱤᱧᱤᱡ ᱞᱮᱠᱟᱭ ᱧᱮᱞᱚᱜ ᱠᱟᱱᱟ᱾ ᱤᱧ ᱞᱟᱹᱜᱤᱫ ᱥᱟᱹᱲᱤ ᱠᱤᱨᱤᱧᱟ ᱥᱮ ᱟᱡ ᱞᱟᱹᱜᱤᱫ ᱛᱟᱹᱲᱤ ᱠᱤᱨᱤᱧ ᱫᱟ? ᱱᱩᱭ ᱵᱟᱵᱟ ᱦᱚᱲ ᱫᱚ ᱧᱟᱢ ᱜᱮ ᱵᱟᱹᱧ ᱧᱟᱢ ᱞᱮᱫᱮ, ᱚᱠᱟ ᱥᱮᱫ ᱪᱟᱞᱟᱣ ᱮᱱᱟ? ᱟᱹᱰᱤ ᱨᱟᱸᱜᱟᱣ ᱤᱧ ᱟᱹᱭᱠᱟᱹᱣᱮᱫ ᱠᱟᱱᱟ᱾ ᱱᱩᱭ ᱫᱚᱧ ᱵᱩᱡᱷᱟᱹᱣ ᱠᱮᱫᱮᱭᱟ, ᱤᱧ ᱞᱟᱹᱜᱤᱫ ᱥᱟᱹᱲᱤ ᱫᱚ ᱵᱟᱭ ᱠᱤᱨᱤᱧᱟ ᱱᱩᱭ ᱵᱟᱵᱟ ᱦᱚᱲ ᱫᱚ᱾ ᱱᱩᱭ ᱫᱚ ᱟᱡ ᱞᱟᱹᱜᱤᱫ ᱛᱟᱹᱲᱤ ᱠᱤᱨᱤᱧᱟ, ᱛᱟᱹᱲᱤ᱾ ᱱᱩᱭ ᱫᱚ ᱩᱱᱤ ᱟᱭᱟᱜ ᱞᱟᱡ ᱨᱮ ᱞᱟᱹᱜᱤᱫ, ᱟᱭᱟᱜ ᱢᱚᱪᱟ ᱨᱮ ᱞᱟᱹᱜᱤᱫ, ᱟᱭᱟᱜ ᱞᱟᱡ ᱠᱟᱴᱟᱭ ᱫᱤᱥᱟᱹᱭ ᱛᱟᱭᱟ᱾ ᱱᱩᱭ ᱫᱚ ᱤᱧ ᱞᱟᱹᱜᱤᱫ ᱥᱟᱹᱲᱤ ᱫᱚ ᱵᱟᱭ ᱠᱤᱨᱤᱧᱟ, ᱛᱟᱹᱲᱤ ᱠᱤᱨᱤᱧᱟ, ᱛᱟᱹᱲᱤ ᱟᱡ ᱞᱟᱹᱜᱤᱫ᱾ ᱥᱮᱸᱫᱽᱨᱟᱧ ᱪᱟᱞᱟᱣ ᱞᱮᱱᱟ, ᱵᱟᱹᱧ ᱧᱟᱢ ᱞᱮᱫᱮᱭᱟ᱾ ᱚᱠᱟᱭ ᱪᱟᱞᱟᱣ ᱮᱱᱟ? ᱛᱤᱱᱟᱹᱜ ᱡᱷᱟᱹᱞ? ᱚᱠᱟᱨᱮ ᱢᱮᱱᱟᱭᱟ? ᱤᱱᱟᱹᱜ ᱜᱤᱧ ᱥᱮᱸᱫᱽᱨᱟᱭᱮᱭᱟ ᱵᱟᱵᱟ ᱦᱚᱲ᱾ ᱱᱚᱰᱮᱧ ᱫᱩᱲᱩᱵ ᱠᱚᱜᱼᱟ᱾ ᱚᱠᱟᱛᱮ ᱪᱟᱞᱟᱣᱱᱟ, ᱚᱠᱟᱛᱮ ᱱᱚᱣᱟ ᱥᱟᱹᱨᱫᱤ ᱥᱤᱛᱩᱝ? ᱥᱟᱹᱲᱤ ᱠᱤᱨᱤᱧ ᱞᱟᱹᱜᱤᱫ ᱤᱧ ᱥᱟᱯᱲᱟᱣ ᱦᱚᱪᱚ ᱟᱠᱟᱫᱮᱭᱟ, ᱟᱨ ᱚᱠᱟᱛᱮ ᱪᱟᱞᱟᱣᱱᱟ? ᱱᱩᱭ ᱜᱚᱜᱚ ᱦᱚᱲᱟᱜ ᱵᱩᱡᱷᱟᱹᱣ ᱵᱟᱢ ᱧᱟᱢᱟ᱾ ᱪᱮᱫ ᱠᱷᱟᱨᱟᱯ᱾ ᱟᱪᱪᱷᱟ, ᱚᱸᱰᱮᱧ ᱫᱩᱲᱩᱵ ᱦᱟᱛᱟᱲ ᱠᱚᱜᱼᱟ, ᱦᱮᱡ ᱞᱮᱱᱠᱷᱟᱱ ᱱᱟᱨ ᱦᱟᱰᱟᱧ ᱫᱟᱞ ᱛᱟᱭᱟ ᱱᱟᱦᱟᱜ᱾ ᱚᱠᱟᱨᱮᱢ ᱛᱟᱦᱮᱸ ᱠᱟᱱᱟ? ᱟᱢ ᱚᱠᱟᱨᱮᱢ ᱛᱟᱦᱮᱸ ᱠᱟᱱᱟ? ᱤᱧ ᱢᱟ ᱱᱚᱜᱼᱚᱭ ᱚᱲᱟᱜ ᱨᱮ ᱢᱤᱱᱟᱹᱧᱟ᱾ ᱟᱢ ᱚᱠᱟᱨᱮᱢ ᱛᱟᱦᱮᱸ ᱠᱟᱱᱟ? ᱟᱢ ᱚᱲᱟᱜ ᱨᱮ ᱢᱮᱱᱟᱢᱟ᱾ ᱛᱚᱵᱮ ᱚᱠᱟᱨᱮ ᱢᱤᱱᱟᱹᱧᱟ? ᱟᱢ ᱚᱠᱟᱨᱮᱢ ᱛᱟᱦᱮᱸ ᱠᱟᱱᱟ? ᱚᱠᱟᱛᱮᱢ ᱪᱟᱞᱟᱣ ᱞᱮᱱᱟ ᱟᱢ? ᱤᱧ ᱢᱟ ᱟᱢ ᱥᱮᱸᱫᱽᱨᱟᱧ ᱪᱟᱞᱟᱣ ᱞᱮᱱ᱾ ᱤᱧ ᱥᱮᱸᱫᱽᱨᱟᱢ ᱪᱟᱞᱟᱣ ᱠᱟᱱᱟ? ᱛᱚᱵᱮ ᱵᱟᱝ᱾ ᱤᱧ ᱢᱟ ᱱᱚᱜᱼᱚ ᱱᱚᱰᱮ ᱢᱤᱱᱟᱹᱧᱟ᱾ ᱚᱲᱟᱜ ᱨᱮ ᱛᱟᱦᱮᱱ ᱛᱩᱞᱩᱡ ᱮᱴᱟᱜ ᱨᱮᱢ ᱥᱮᱸᱫᱽᱨᱟᱭᱤᱧᱟ? ᱚᱠᱟᱨᱮᱢ ᱛᱟᱦᱮᱸ ᱠᱟᱱᱟ? ᱱᱚᱜᱼᱚ ᱱᱚᱰᱮᱧ ᱫᱩᱲᱩᱵ ᱟᱠᱟᱱ, ᱞᱟᱹᱭᱟᱫ ᱢᱤᱭᱟᱹᱧ᱾ ᱚᱱᱠᱟ ᱢᱟᱲᱟᱝ ᱜᱚᱴᱟᱭ ᱥᱮᱸᱫᱽᱨᱟ ᱵᱟᱲᱟᱭ ᱢᱮ, ᱜᱚᱴᱟ᱾ ᱜᱚᱴᱟᱢ ᱥᱮᱸᱫᱽᱨᱟᱧᱟ, ᱟᱨᱦᱚᱸ ᱦᱟᱱᱛᱮ ᱥᱮᱸᱫᱽᱨᱟᱧ ᱢᱮ, ᱦᱟᱱᱛᱮ᱾ ᱱᱚᱰᱮ ᱚᱲᱟᱜ ᱨᱤᱧ ᱫᱩᱲᱩᱵ ᱟᱠᱟᱱᱟ, ᱜᱚᱴᱟᱢ ᱥᱮᱸᱫᱽᱨᱟ ᱤᱫᱤᱧ ᱠᱟᱱᱟ᱾ ᱢᱮᱛᱟᱜ ᱢᱤᱭᱟᱹᱧ ᱥᱟᱯᱲᱟᱣ ᱦᱟᱛᱟᱲᱚᱜ ᱢᱮ, ᱵᱟᱡᱟᱨ ᱛᱮᱞᱟᱝ ᱪᱟᱞᱟᱜᱼᱟ᱾ ᱟᱫᱚ ᱱᱚᱜᱼᱚᱭ ᱵᱟᱸᱫᱮᱭᱮᱱᱟ, ᱵᱟᱸᱫᱮ ᱠᱟᱛᱮ ᱢᱟ ᱨᱮᱰᱤ ᱟᱠᱟᱱ ᱤᱧ ᱢᱟ᱾ ᱦᱮᱸ? ᱤᱧ ᱪᱚᱧ ᱦᱚᱨᱚᱜ ᱠᱮᱫ, ᱦᱚᱨᱚᱜ ᱠᱟᱛᱮᱧ ᱨᱮᱰᱤ ᱟᱠᱟᱱ ᱤᱧ ᱦᱚᱸ᱾ ᱛᱚᱵᱮ ᱚᱠᱟᱨᱮᱢ ᱛᱟᱦᱮᱸ ᱠᱟᱱᱟ? ᱱᱚᱜᱼᱚᱭ ᱱᱚᱰᱮᱧ ᱫᱩᱲᱩᱵ ᱟᱠᱟᱱᱟ᱾ ᱚᱠᱟᱛᱮᱢ ᱪᱟᱞᱟᱣ ᱞᱮᱱᱟ? ᱞᱟᱹᱭ ᱢᱮᱥᱮ᱾ ᱵᱟᱹᱧ ᱵᱩᱡᱮᱫ ᱢᱮᱭᱟ᱾ ᱟᱨ ᱟᱢ ᱫᱚ ᱵᱟᱹᱧ ᱵᱩᱡᱮᱫ ᱢᱮᱭᱟ᱾ ᱱᱚᱣᱟ ᱥᱟᱹᱨᱫᱤ ᱥᱤᱛᱩᱝ ᱫᱟᱬᱟᱱᱟ ᱥᱮ ᱫᱟᱬᱟᱱᱟ? ᱤᱧᱮᱢ ᱥᱮᱸᱫᱽᱨᱟᱭᱮᱫ ᱢᱮᱭᱟ᱾ ᱥᱤᱛᱩᱝ ᱮᱢ ᱛᱟᱺᱜᱤ ᱠᱮᱫᱟ? ᱟᱨ ᱟᱢ ᱫᱚ ᱵᱟᱢ ᱛᱟᱺᱜᱤ ᱠᱟᱫᱟ? ᱚᱠᱟᱛᱮᱢ ᱪᱟᱞᱟᱣ ᱮᱱᱟ? ᱟᱢ ᱫᱚ ᱯᱷᱩᱞ ᱯᱮᱱᱴ ᱠᱚᱢ ᱦᱚᱨᱚᱜ ᱠᱮᱫᱟ, ᱥᱟᱯᱲᱟᱣ ᱮᱱᱟᱢ, ᱚᱠᱟᱛᱮᱢ ᱪᱟᱞᱟᱣ ᱮᱱᱟ? ᱵᱟᱹᱧ ᱵᱩᱡᱮᱫ ᱢᱮᱭᱟ᱾ ᱪᱮᱫ ᱮᱢ ᱵᱩᱡᱤᱧᱟ? ᱚᱠᱟ ᱵᱟᱲᱟᱭ? ᱢᱮᱱ ᱠᱮᱫᱟᱢ ᱥᱟᱹᱲᱤᱧ ᱠᱤᱨᱤᱧ ᱟᱢᱟ᱾ ᱦᱳᱭ, ᱦᱳᱭ, ᱟᱥᱛᱮ ᱧᱚᱜ ᱨᱚᱲ ᱢᱮ, ᱟᱢ ᱞᱟᱹᱜᱤᱫ ᱥᱟᱹᱲᱤ ᱠᱤᱨᱤᱧ ᱞᱟᱝ ᱪᱟᱞᱟᱜ ᱠᱟᱱᱟ, ᱟᱨᱦᱚᱸ ᱚᱱᱠᱟ ᱟᱢ ᱜᱮ ᱡᱳᱨᱮᱢ ᱨᱚᱲᱟ, ᱪᱮᱫ ᱞᱮᱠᱟ ᱦᱩᱭᱩᱜᱼᱟ? ᱟᱢ ᱞᱟᱹᱜᱤᱫ ᱥᱟᱹᱲᱤ ᱞᱟᱝ ᱠᱤᱨᱤᱧ ᱞᱟᱹᱜᱤᱫ᱾ ᱪᱮᱫ ᱟᱫᱚ, ᱟᱪᱪᱷᱟ, ᱟᱢᱟᱜ ᱥᱤᱛᱩᱝ ᱮᱫ ᱠᱟᱱᱟ, ᱦᱟᱸ? ᱛᱤ ᱨᱮᱞᱟᱝ ᱪᱟᱞᱟᱜᱼᱟ? ᱤᱧ ᱢᱟ ᱱᱚᱰᱮᱧ ᱠᱚᱭᱚᱜ ᱞᱟᱸᱜᱟᱣ ᱟᱠᱟᱱ᱾ ᱱᱚᱰᱮ? ᱪᱮᱫ ᱛᱚᱵᱮ? ᱚᱠᱚᱭ ᱛᱚᱵᱮᱧ ᱧᱟᱢ ᱞᱮᱫ ᱢᱮᱭᱟ? ᱱᱚᱰᱮᱢ ᱠᱚᱭᱚᱜ ᱞᱟᱸᱜᱟᱣ ᱠᱟᱱᱟ? ᱚᱠᱟᱛᱮᱢ ᱪᱟᱞᱟᱣ ᱞᱮᱱᱟ? ᱟᱢ ᱥᱮᱸᱫᱽᱨᱟ! ᱪᱟᱭᱦᱟ᱾ ᱪᱟᱭᱦᱟ᱾ ᱤᱧ ᱱᱚᱰᱮᱧ ᱫᱩᱲᱩᱵ ᱟᱠᱟᱱ ᱪᱤᱦᱤ᱾ ᱜᱟᱹᱰᱤ ᱩᱰᱩᱠ ᱢᱮ᱾ ᱦᱮᱸ, ᱟᱪᱪᱷᱟ, ᱫᱮᱞᱟ, ᱫᱮᱞᱟ, ᱫᱮᱞᱟ᱾ 12-17 ᱟᱞᱚᱢ ᱨᱚᱲᱟ᱾ 12-17 ᱟᱡ ᱮ ᱨᱚᱲ ᱠᱟᱱᱟ, 12-17᱾ ᱜᱟᱹᱰᱤ ᱩᱰᱩᱠ ᱢᱮ ᱩᱥᱟᱹᱨᱟ᱾ ᱩᱰᱩᱠ ᱠᱚᱫᱚᱧ᱾ ᱩᱰᱩᱠ ᱱᱟᱦᱟᱜ᱾ ᱡᱩᱞᱩᱜ ᱧᱮᱞᱚᱜ ᱠᱟᱱᱟ᱾ ᱚᱠᱚᱭ ᱡᱩᱞᱩᱜ ᱠᱟᱱᱟ ᱦᱚ? ᱟᱢ᱾ ᱤᱧ ᱡᱩᱞᱩᱜ᱾ ᱨᱟᱸᱜᱟᱣ ᱦᱚᱪᱚᱧᱟ᱾ ᱫᱮᱞᱟ, ᱫᱮᱞᱟ᱾ ᱛᱤ ᱟᱞᱚᱢ ᱥᱟᱵᱮᱧᱟ᱾ ᱠᱟᱱᱟ, ᱵᱟᱢ ᱧᱮᱞ ᱠᱟᱫᱤᱧᱟ? ᱛᱤ ᱟᱞᱚᱢ ᱥᱟᱵᱮᱧᱟ, ᱵᱩᱡᱷᱟᱹᱣ? ᱨᱟᱸᱜᱟᱣ ᱦᱚᱪᱚᱧ ᱠᱟᱱᱟ᱾ ᱨᱟᱸᱜᱟᱜ ᱠᱟᱱᱟ᱾ ᱦᱮᱸ, ᱟᱫᱚ ᱢᱟ ᱫᱮᱡᱚᱜ ᱢᱮ᱾ ᱫᱮᱡᱚᱜ ᱠᱟᱹᱱᱟᱹᱧ ᱛᱚ, ᱪᱟᱹᱞᱩᱭᱟ ᱛᱚᱵᱮ ᱛᱚ᱾ ᱪᱟᱹᱞᱩ ᱫᱚ ᱦᱟᱸᱜ ᱟᱢ ᱜᱮ ᱛᱚᱵᱮ ᱪᱟᱹᱞᱩ ᱞᱮᱢ᱾ ᱪᱮᱫ ᱞᱮᱠᱟ ᱥᱤᱛᱩᱝ ᱫᱚ ᱵᱟᱝ ᱟᱹᱭᱠᱟᱹᱜ ᱠᱟᱱᱟ? ᱟᱪᱪᱷᱟ᱾ ᱪᱮᱫ ᱞᱮᱠᱟ ᱥᱤᱛᱩᱝ ᱠᱟᱱᱟ? ᱩᱵ ᱧᱩᱨᱦᱟᱹᱜ ᱞᱮᱠᱟᱧ ᱟᱹᱭᱠᱟᱹᱣ ᱮᱫᱟ᱾ ᱪᱮᱫ ᱞᱮᱠᱟ ᱥᱤᱛᱩᱝ? ᱪᱮᱫᱟᱜ? ᱥᱤᱛᱩᱝ ᱫᱚ ᱪᱮᱫ ᱞᱮᱠᱟ ᱟᱹᱭᱠᱟᱹᱜᱼᱟ? ᱱᱚᱝᱠᱟ ᱜᱮ ᱟᱹᱭᱠᱟᱹᱜᱼᱟ᱾ ᱪᱟᱹᱞᱩᱭ ᱫᱟᱹᱧ, ᱫᱮᱡ ᱱᱟ ᱟᱢ ᱫᱚ ᱵᱟᱥᱮ᱾ ᱥᱟᱭᱠᱮᱞ ᱛᱮ ᱱᱟᱦᱟᱜ ᱫᱟᱹᱲ ᱤᱫᱤ ᱠᱟᱛᱮᱧ ᱫᱮᱡ ᱦᱚᱪᱚ ᱠᱟᱢᱟ᱾ ᱟᱨ ᱢᱚᱴᱚᱨ ᱥᱟᱭᱠᱮᱞ ᱫᱚ ᱫᱮᱡ ᱴᱷᱤᱠ ᱠᱚᱜ ᱢᱮ ᱥᱮ, ᱩᱱᱟᱹᱜ ᱯᱚᱭᱥᱟ ᱞᱟᱝ ᱮᱢ ᱟᱠᱟᱜᱼᱟ᱾ ᱢᱟ, ᱥᱟᱵ ᱠᱚᱢ, ᱥᱟᱵ ᱠᱚᱢ᱾ ᱦᱮᱸ, ᱫᱮᱞᱟ᱾ ᱥᱟᱵ ᱩᱨᱤᱡ ᱠᱚᱢ ᱢᱮ᱾ ᱮᱠᱫᱚᱢ ᱯᱩᱨᱟᱹ ᱵᱟᱹᱭᱥᱟᱹᱣ ᱯᱮ, ᱦᱮᱸ? ᱡᱟᱹᱨᱠᱤᱱ ᱠᱚ ᱨᱟᱹᱯᱩᱫ ᱠᱟᱜᱼᱟ᱾ ᱚᱠᱚᱭ ᱪᱚᱠᱚ ᱯᱷᱳᱱ ᱟᱠᱟᱫ ᱱᱚᱜᱼᱚᱭ᱾ ᱡᱚᱞᱫᱤ ᱵᱟᱹᱡᱤᱧ ᱢᱮᱱᱮᱫ ᱠᱟᱱ ᱠᱷᱟᱡ ᱫᱚ, ᱪᱤᱞᱤ ᱠᱚᱪᱚ ᱠᱚ ᱢᱮᱱᱮᱫ ᱢᱮ, ᱜᱟᱞᱢᱟᱨᱟᱣ ᱞᱮᱱ ᱢᱮ, ᱚᱠᱚᱭ ᱪᱚᱠᱚ ᱯᱷᱳᱱ ᱠᱟᱜ᱾ ᱩᱱᱠᱩ ᱠᱚᱣᱟᱜ ᱯᱷᱳᱱ ᱫᱚ ᱟᱹᱭᱠᱟᱹᱣᱟ ᱢᱮᱥᱮ, ᱫᱮᱞᱟ᱾ ᱦᱮᱸ, ᱞᱟᱹᱭ ᱢᱮᱥᱮ, ᱜᱟᱛᱮ ᱠᱚᱲᱟ ᱠᱚ ᱱᱚᱝᱠᱟ᱾ ᱚ, ᱱᱩᱭ ᱫᱚ ᱪᱮᱫ ᱠᱟᱹᱢᱤ ᱢᱮᱱᱟᱜ ᱛᱟᱭᱟ? ᱦᱮᱸ, ᱫᱚ ᱜᱟᱞᱢᱟᱨᱟᱣ ᱞᱮᱱ ᱢᱮ᱾ ᱵᱟᱝ, ᱱᱤᱛᱚᱜ ᱫᱚ ᱵᱟᱹᱧ ᱜᱟᱞᱢᱟᱨᱟᱜ ᱠᱟᱱᱟ᱾ ᱜᱟᱞᱢᱟᱨᱟᱣ ᱞᱮᱱ ᱢᱮ ᱫᱚ᱾ ᱦᱮᱸ, ᱢᱟ ᱟᱪᱪᱷᱟ, ᱟᱢ ᱢᱮᱱᱮᱫ ᱠᱟᱱ ᱠᱷᱟᱡ ᱫᱚ᱾ ᱯᱟᱥᱮᱡ ᱪᱮᱫ ᱠᱚᱪᱚ ᱵᱩᱜᱤ ᱡᱩᱫᱟᱹ ᱠᱚ᱾ ᱟᱪᱪᱷᱟ, ᱴᱷᱤᱠ ᱜᱮᱭᱟ᱾ ᱢᱟ ᱦᱳ, ᱞᱟᱹᱭ ᱛᱟᱞᱟᱝ ᱢᱮ ᱦᱳ᱾ ᱱᱟᱯᱟᱭ ᱜᱮᱭᱟᱢ? ᱦᱮᱸ, ᱱᱟᱯᱟᱭ ᱜᱮ᱾ ᱢᱟ, ᱥᱟᱵ ᱠᱚᱜ ᱢᱮ, ᱥᱟᱵ ᱠᱚᱜ ᱢᱮ᱾ ᱦᱮᱸ, ᱥᱟᱵ᱾ ᱚ, ᱰᱟᱠᱛᱚᱨ ᱴᱷᱮᱱ ᱞᱤᱧ ᱪᱟᱞᱟᱜ ᱠᱟᱱᱟ ᱵᱚᱞᱮ, ᱟᱫᱚ ᱚᱱᱟᱛᱮ ᱛᱷᱚᱲᱟ ᱵᱤᱡᱤ ᱧᱚᱜ ᱨᱮ ᱢᱮᱱᱟᱜ ᱞᱤᱧᱟ᱾ ᱢᱮᱱᱫᱟᱹᱧ ᱵᱚᱞᱮ 1000 ᱴᱟᱠᱟ ᱵᱷᱳᱨ ᱨᱮᱭᱟᱜ ᱜᱮᱞᱟᱝ ᱦᱟᱛᱟᱣᱟ᱾ ᱜᱟᱹᱰᱤ ᱫᱚ ᱨᱚᱯᱚᱜ ᱮᱱᱟ ᱵᱟᱝ? ᱜᱩᱴᱷᱤ ᱠᱚ ᱢᱩᱴᱷᱟᱹᱱᱟ ᱥᱮ ᱵᱟᱡᱟᱣ ᱮᱱᱟ ᱥᱮ ᱪᱮᱫ? ᱫᱤᱢᱟᱜᱽ ᱜᱮ ᱚᱠᱟᱭ ᱠᱟᱱ ᱫᱚ, ᱢᱳᱵᱟᱭᱤᱞ ᱜᱮ, ᱢᱳᱵᱟᱭᱤᱞ ᱜᱮ᱾ ᱧᱮᱞ ᱢᱮᱥᱮ, ᱢᱮᱛᱟᱢ ᱠᱟᱱ ᱛᱟᱦᱮᱸ ᱜᱮ ᱵᱟᱹᱧ ᱜᱟᱞᱢᱟᱨᱟᱜᱼᱟ᱾ ᱢᱟᱥᱮ᱾ ᱟᱵᱮᱱ ᱫᱚ ᱚᱠᱟ ᱨᱮᱱ ᱦᱚᱲ? ᱟᱹᱞᱤᱧ ᱫᱚ ᱚᱱᱟ ᱪᱚᱯᱚᱫ ᱟᱹᱛᱩ ᱨᱮᱱ ᱠᱟᱱᱟᱞᱤᱧ᱾ ᱵᱟᱡᱟᱣ ᱱᱟᱵᱮᱱ ᱥᱮ ᱟᱵᱮᱱ ᱦᱚᱸ? ᱵᱟᱝ, ᱠᱷᱟᱹᱞᱤ ᱦᱚᱲᱢᱚ ᱤᱭᱟᱹ ᱠᱟᱹᱫᱟᱹᱧ, ᱛᱟᱣᱟᱜ ᱱᱟ᱾ ᱜᱟᱹᱰᱤ ᱜᱟᱹᱰᱤ ᱨᱚᱯᱚᱜ ᱱᱟ ᱵᱟᱝ? ᱜᱟᱹᱰᱤ ᱜᱟᱹᱰᱤ ᱨᱚᱯᱚᱜ᱾ ᱪᱮᱫ ᱤᱧ ᱢᱮᱱᱟ ᱦᱳ? ᱢᱟᱥᱮ, ᱤᱧᱟᱹᱜ ᱥᱟᱭᱤᱰ ᱛᱮᱢ ᱟᱹᱜᱩ ᱠᱮᱫᱟ ᱮᱱᱛᱮ᱾ ᱱᱚᱜᱼᱚ ᱱᱚᱝᱠᱟᱛᱮ ᱦᱚᱨ ᱛᱟᱦᱮᱸ ᱠᱟᱱᱟ, ᱟᱢ ᱫᱚ ᱱᱟᱣᱟ ᱱᱟᱠᱷᱟ ᱛᱮ ᱨᱚᱝ ᱥᱟᱭᱤᱰ ᱛᱮᱢ ᱟᱹᱜᱩ ᱠᱮᱫ ᱛᱟᱞᱟᱝᱟ ᱢᱟᱥᱮ᱾ ᱦᱮᱸ, ᱦᱮᱸ᱾ ᱢᱳᱵᱟᱭᱤᱞ ᱟᱥᱚᱞ ᱜᱟᱞᱢᱟᱨᱟᱜ ᱠᱟᱱ ᱛᱟᱦᱮᱱᱟᱹᱧ ᱱᱚᱰᱮ ᱞᱟᱜᱟᱣ ᱠᱟᱛᱮ ᱵᱚᱞᱮ᱾ ᱢᱟ, ᱟᱫᱚ ᱠᱷᱩᱨ ᱜᱟᱲᱟ ᱵᱟᱡᱟᱣ ᱛᱟᱵᱚᱱ ᱵᱟᱡᱟᱣ ᱠᱟᱱᱟ, ᱟᱹᱞᱤᱧ ᱦᱚᱸ ᱵᱟᱡᱟᱣ ᱫᱚ ᱵᱟᱝ᱾ ᱟᱨ ᱩᱱᱤ ᱟᱢᱨᱮᱱ ᱚᱲᱟᱜ ᱦᱚᱲ ᱩᱱᱤ ᱵᱟᱹᱲᱛᱤ ᱦᱚᱲᱢᱚ ᱢᱮᱱᱟᱭ ᱟᱨᱦᱚᱸ᱾ ᱢᱟ᱾ ᱤᱧ ᱫᱚ ᱰᱟᱠᱛᱚᱨ ᱴᱷᱮᱱ ᱞᱤᱧ ᱪᱟᱞᱟᱜ ᱠᱟᱱ ᱛᱟᱦᱮᱱᱟ ᱫᱷᱟᱨᱟ ᱫᱷᱟᱨᱮ, ᱟᱫᱚ ᱯᱷᱳᱱ ᱦᱮᱡ ᱮᱱ ᱠᱷᱟᱡ ᱫᱚ ᱢᱮᱱᱫᱟᱹᱧ ᱵᱟᱞᱟᱝ ᱜᱟᱞᱢᱟᱨᱟᱜᱼᱟ ᱯᱷᱳᱱ ᱛᱮᱫᱚ, ᱟᱫᱚ ᱵᱟᱝ ᱱᱮ ᱵᱚᱞᱮ ᱜᱟᱞᱢᱟᱨᱟᱣ ᱞᱮᱱ ᱢᱮ, ᱚᱠᱚᱭ ᱪᱚ ᱯᱟᱥᱮᱡ ᱯᱷᱳᱱ ᱟᱠᱟᱫ, ᱟᱫᱚ ᱚᱱᱮ ᱜᱟᱞᱢᱟᱨᱟᱣ ᱫᱚ᱾ ᱧᱮᱞ ᱢᱮ, ᱱᱚᱜᱼᱚ ᱱᱚᱝᱠᱟ ᱦᱟᱢᱟᱞ ᱦᱚᱲᱢᱚ ᱜᱚᱜᱚ ᱦᱚᱲᱮᱢ ᱫᱮᱡ ᱠᱟᱫᱮᱭᱟ, ᱟᱨ ᱟᱢ ᱫᱚ ᱢᱳᱵᱟᱭᱤᱞ ᱛᱮᱢ ᱜᱟᱞᱢᱟᱨᱟᱜ ᱠᱟᱱᱟ, ᱩᱱᱤ ᱵᱟᱢ ᱜᱟᱞᱢᱟᱨᱟᱣ ᱦᱚᱪᱚᱭᱮᱭᱟ, ᱟᱨ ᱵᱟᱝᱠᱷᱟᱱ ᱵᱟᱢ ᱛᱤᱸᱜᱩᱭᱟ᱾ ᱚᱱᱟᱜᱤᱧ ᱢᱮᱱᱮᱫ ᱛᱟᱦᱮᱱᱟ, ᱛᱤᱸᱜᱩ ᱜᱮ᱾ ᱟᱫᱚᱭ ᱢᱮᱱᱫᱟ ᱵᱚᱞᱮ, ᱢᱟ ᱪᱟᱞᱛᱮ ᱜᱮ ᱵᱚᱞᱮ, ᱡᱚᱞᱫᱤ ᱞᱟᱝ ᱪᱟᱞᱟᱜᱼᱟ ᱵᱚᱞᱮ᱾ ᱢᱟᱥᱮ, ᱟᱵᱮᱱ ᱦᱚᱸᱵᱮᱱ ᱵᱟᱡᱟᱣᱱᱟ, ᱟᱨ ᱟᱹᱞᱤᱧ ᱦᱚᱸ ᱢᱟᱥᱮ᱾ ᱦᱮᱸ, ᱚᱱᱠᱟ ᱠᱚ ᱵᱟᱵᱚᱱ ᱯᱚᱴᱚᱨ ᱠᱟᱱᱟ ᱱᱟᱥᱮ ᱱᱟᱥᱮ ᱜᱮ᱾ ᱦᱮᱸ, ᱟᱫᱚ ᱮᱱᱦᱚᱸ ᱱᱚᱰᱮ ᱤᱭᱟᱹ ᱟᱨᱦᱚᱸ ᱚᱱᱟ ᱢᱮᱱ ᱨᱳᱰ ᱛᱟᱦᱮᱱ ᱠᱷᱟᱡ, ᱟᱨᱦᱚᱸ ᱮᱴᱟᱜ ᱜᱟᱹᱰᱤ ᱦᱮᱡ ᱞᱮᱱ ᱠᱷᱟᱡ? ᱦᱮᱸ, ᱵᱟᱭ ᱜᱚᱡ ᱠᱮᱫ ᱢᱮᱭᱟ? ᱵᱟᱭ ᱜᱚᱡ ᱢᱮᱭᱟ? ᱦᱮᱸ, ᱦᱮᱸ᱾ ᱟᱪᱪᱷᱟ, ᱢᱟ ᱴᱷᱤᱠ ᱜᱮᱭᱟ᱾ ᱫᱷᱮᱭᱟᱱ ᱧᱚᱜ ᱠᱟᱛᱮ ᱜᱟᱹᱰᱤ ᱠᱚ ᱪᱟᱹᱞᱩᱭᱟ᱾ ᱦᱮᱸ, ᱦᱮᱸ᱾ ᱫᱷᱮᱭᱟᱱ ᱧᱚᱜ ᱠᱟᱛᱮ ᱜᱮ ᱵᱟᱱᱟ ᱦᱚᱲ ᱞᱤᱧ ᱫᱷᱮᱭᱟᱱ ᱠᱟᱜ ᱛᱟᱦᱮᱱᱟ ᱤᱧ ᱦᱚᱸ᱾ ᱟᱨ ᱟᱢ ᱢᱟ ᱦᱮᱞᱢᱮᱴ ᱦᱚᱸ ᱵᱟᱢ ᱦᱚᱨᱚᱜ ᱠᱟᱫᱟ, ᱢᱟ᱾ ᱦᱮᱸ᱾ ᱦᱮᱞᱢᱮᱴ ᱦᱚᱨᱚᱜ ᱫᱚ ᱚᱱᱮ, ᱰᱤᱠᱤ ᱫᱚ ᱵᱟᱹᱲᱤᱡ ᱮᱱ ᱛᱟᱢᱟ ᱥᱮ ᱪᱮᱫ? ᱦᱮᱸ, ᱱᱟᱥᱮᱱᱟᱜ ᱚᱱᱟ ᱤᱭᱟᱹ ᱞᱚᱠ ᱛᱮᱫ ᱜᱮ ᱪᱷᱟᱰᱟᱣ ᱟᱠᱟᱱᱟ᱾ ᱟᱪᱪᱷᱟ, ᱟᱪᱪᱷᱟ, ᱴᱷᱤᱠ᱾ ᱦᱮᱸ᱾ ᱛᱚᱵᱮ ᱟᱪᱪᱷᱟ, ᱪᱤᱠᱟᱹᱭᱟᱢ? ᱛᱮᱦᱮᱧ ᱛᱟᱹᱨᱤᱠᱷ ᱠᱷᱚᱱ ᱚᱱᱠᱟ ᱵᱟᱵᱚᱱ ᱠᱟᱹᱢᱤ ᱵᱟᱲᱟᱭᱟ᱾ ᱚᱱᱠᱟ ᱵᱟᱵᱚᱱ ᱠᱟᱹᱢᱤ ᱵᱟᱲᱟᱭᱟ᱾ ᱟᱨ ᱟᱢ ᱦᱚᱸ ᱧᱮᱞ ᱢᱮ, ᱚᱲᱟᱜ ᱦᱚᱲᱮᱢ ᱤᱫᱤᱭᱮᱫᱮ ᱠᱟᱱᱟ ᱰᱟᱠᱛᱚᱨ ᱴᱷᱮᱱ ᱮᱢ ᱢᱮᱱᱫᱟ, ᱟᱨ ᱢᱳᱵᱟᱭᱤᱞ ᱛᱮᱢ ᱜᱟᱞᱢᱟᱨᱟᱜ ᱠᱟᱱᱟ, ᱠᱚᱢ ᱥᱮ ᱠᱚᱢ ᱡᱤᱨᱟᱹᱣ ᱠᱟᱛᱮ ᱵᱟᱢ ᱜᱟᱞᱢᱟᱨᱟᱜᱼᱟ, ᱫᱩᱲᱩᱵ ᱛᱷᱤᱨ ᱠᱟᱛᱮ ᱫᱚ? ᱟᱨ ᱮᱱᱛᱮ ᱜᱟᱹᱰᱤ ᱪᱟᱞᱟᱣ ᱨᱮᱦᱚᱸ ᱱᱤᱭᱚᱢ ᱛᱟᱹᱨᱤᱠᱟ ᱢᱮᱱᱟᱜᱼᱟ᱾ ᱟᱢ ᱫᱚ ᱨᱚᱝ ᱥᱟᱭᱤᱰ ᱛᱮᱢ ᱟᱹᱜᱩᱭᱮᱫᱟ, ᱦᱟᱱᱟ ᱱᱟᱠᱷᱟ ᱛᱮ ᱵᱟᱢ, ᱡᱟᱦᱟᱸ ᱥᱮᱫ ᱜᱮᱢ ᱪᱟᱞᱟᱜ, ᱞᱮᱸᱜᱟ ᱱᱟᱠᱷᱟ ᱛᱮ ᱜᱟᱹᱰᱤ ᱫᱚᱠᱚ ᱤᱫᱤᱭᱟ᱾ ᱦᱮᱸ, ᱦᱮᱸ᱾ ᱟᱢᱟᱜ ᱞᱮᱸᱜᱟ ᱱᱟᱠᱷᱟ ᱛᱮ, ᱟᱨ ᱟᱢ ᱫᱚ ᱟᱢᱟᱜ ᱡᱚᱡᱚᱢ ᱱᱟᱠᱷᱟ ᱛᱮᱢ ᱟᱹᱜᱩ ᱠᱮᱫᱟ, ᱤᱧ ᱱᱟᱠᱷᱟ ᱛᱮᱢ ᱟᱹᱜᱩ ᱠᱮᱫᱟ᱾ ᱤᱧ ᱢᱟ ᱴᱷᱤᱠ ᱜᱤᱧ ᱥᱟᱭᱤᱰ ᱠᱮᱫᱟ, ᱱᱚᱜᱼᱚᱭ ᱱᱟᱛᱮ ᱢᱟ ᱜᱷᱟᱰᱞᱟ, ᱚᱠᱟ ᱥᱮᱫ ᱜᱟᱹᱰᱤᱧ ᱤᱫᱤᱭᱟ? ᱦᱮᱸ, ᱦᱮᱸ, ᱦᱮᱸ᱾ ᱦᱚᱲ ᱦᱚᱲ ᱠᱟᱱᱟ ᱵᱚ, ᱵᱟᱵᱚᱱ ᱵᱟᱡᱟᱣ ᱠᱟᱱᱟ, ᱵᱟᱵᱚᱱ ᱡᱷᱚᱜᱽᱲᱟᱜ ᱟᱵᱚᱱ᱾ ᱡᱷᱚᱜᱽᱲᱟ ᱫᱚ ᱵᱟᱵᱚᱱ ᱡᱷᱚᱜᱽᱲᱟᱜᱼᱟ, ᱦᱚᱲ ᱦᱚᱲ ᱠᱟᱱᱟ ᱵᱚᱱ᱾ ᱧᱮᱞ ᱢᱮ, ᱤᱧ ᱜᱮ ᱫᱤᱠᱩᱧ ᱛᱟᱦᱮᱱ ᱠᱷᱟᱡ, ᱟᱢ ᱢᱟᱢ ᱜᱟᱹᱞᱛᱤ ᱠᱟᱜ ᱜᱮ, ᱦᱮᱸ, ᱦᱮᱸ᱾ ᱛᱤᱱᱟᱹᱜ ᱪᱚᱧ ᱮᱜᱮᱨ ᱠᱮᱢᱟᱧ, ᱫᱟᱞ ᱠᱮᱢᱟ᱾ ᱦᱮᱸ᱾ ᱟᱫᱚ ᱦᱚᱲ ᱦᱚᱲ ᱠᱟᱱᱟ ᱵᱚᱱ, ᱪᱮᱫ ᱮᱢ ᱛᱟᱯᱟᱢᱚᱜᱼᱟ? ᱦᱟᱨ ᱢᱟᱱᱟᱣ ᱠᱷᱟᱡ ᱜᱟᱹᱞᱛᱤ ᱫᱚ ᱦᱩᱭᱩᱜᱼᱟ, ᱦᱮᱸ, ᱥᱮ ᱵᱟᱝ? ᱦᱮᱸ᱾ ᱟᱪᱪᱷᱟ, ᱴᱷᱤᱠ ᱜᱮᱭᱟ, ᱟᱵᱮᱱ ᱦᱚᱸ ᱟᱵᱮᱱᱟᱜ ᱦᱚᱨ ᱛᱮ ᱥᱮᱱ ᱡᱚᱝ ᱵᱮᱱ, ᱟᱹᱞᱤᱧ ᱦᱚᱸ ᱟᱹᱞᱤᱧᱟᱜ ᱦᱚᱨ ᱛᱮᱞᱤᱧ ᱥᱮᱱ ᱡᱚᱝᱟ᱾ ᱫᱮᱞᱟ, ᱵᱮᱨᱮᱫ ᱞᱮᱜᱮ ᱵᱚᱱ᱾ ᱜᱟᱹᱰᱤ ᱠᱚᱫᱚ ᱡᱟᱹᱱᱤᱡ ᱵᱟᱝ ᱵᱟᱹᱲᱤᱡ ᱠᱟᱱ ᱛᱟᱵᱚᱱᱟ᱾ ᱵᱟᱝ ᱵᱟᱹᱲᱤᱡ ᱠᱟᱱᱟ ᱡᱟᱹᱱᱤᱡ᱾ ᱟᱪᱪᱷᱟ, ᱱᱚᱣᱟ ᱪᱷᱟᱰᱟᱣ ᱞᱮᱱᱠᱷᱟᱱ ᱱᱚᱣᱟ ᱫᱚ ᱟᱪᱪᱷᱟ ᱡᱩᱛ ᱜᱮᱭᱟ᱾ ᱦᱮᱸ, ᱵᱮᱨᱮᱫ ᱟᱵᱚᱱ᱾ ᱧᱮᱞ ᱢᱮᱥᱮ, ᱛᱤᱦᱤᱧ ᱫᱚ ᱚᱸᱰᱮ ᱵᱚᱱ ᱴᱷᱚᱠᱚᱨ ᱮᱱᱟ, ᱜᱚᱡ ᱩᱛᱟᱹᱨ ᱠᱚᱜᱼᱟ ᱵᱚᱱ ᱱᱚᱝᱠᱟ ᱛᱮᱫᱚ, ᱦᱮᱸ? ᱴᱷᱚᱠᱚᱨ ᱟᱢ ᱫᱚ ᱞᱩᱛᱩᱨ ᱨᱮ ᱢᱳᱵᱟᱭᱤᱞ ᱮᱢ ᱤᱫᱤ ᱠᱟᱜᱼᱟ, ᱛᱤᱸᱜᱩ ᱠᱟᱛᱮᱢ ᱜᱟᱞᱢᱟᱨᱟᱣ ᱞᱮᱱᱠᱷᱟᱱ ᱪᱤᱠᱟ ᱠᱚᱜᱼᱟ? ᱤᱧ ᱫᱩᱧ ᱢᱮᱱᱫᱟ ᱵᱟᱹᱧ ᱜᱟᱞᱢᱟᱨᱟᱜᱼᱟ, ᱟᱢ ᱜᱮᱢ ᱢᱮᱱᱫᱟ ᱜᱟᱞᱢᱟᱨᱟᱣ ᱞᱮᱱ ᱢᱮ᱾ ᱜᱟᱞᱢᱟᱨᱟᱣ? ᱟᱫᱚ ᱤᱧ ᱫᱚ ᱪᱮᱫ ᱞᱮᱠᱟᱧ ᱜᱟᱞᱢᱟᱨᱟᱜᱼᱟ ᱮᱱᱛᱮ? ᱟᱢᱨᱮᱱ ᱜᱟᱛᱮ ᱠᱚᱲᱟ ᱠᱚ ᱯᱷᱳᱱ ᱠᱟᱫᱟ ᱟᱨ ᱤᱧ ᱫᱚᱧ ᱜᱟᱞᱢᱟᱨᱟᱜᱼᱟ? ᱵᱟ, ᱤᱧ ᱴᱷᱮᱡ ᱵᱚᱞᱮ, ᱤᱧ ᱫᱩᱧ ᱢᱮᱱᱫᱟ ᱵᱚᱞᱮ ᱵᱟᱹᱧ ᱤᱭᱟᱹᱭᱟ ᱵᱚᱞᱮ, ᱵᱟᱹᱧ, ᱪᱮᱫ ᱠᱚ ᱢᱮᱛᱟᱜᱼᱟ ᱚᱱᱟ? ᱵᱟᱢ ᱨᱤᱥᱤᱵᱷ ᱠᱮᱭᱟ ᱵᱚᱞᱮ, ᱵᱟᱢ ᱜᱟᱞᱢᱟᱨᱟᱣ ᱠᱚᱣᱟ᱾ ᱦᱮᱸ, ᱚᱱᱟ ᱠᱟᱛᱷᱟ ᱵᱚᱞᱮ᱾ ᱟᱫᱚ ᱛᱤᱸᱜᱩ ᱠᱟᱛᱮ ᱫᱚ ᱵᱟᱢ ᱜᱟᱞᱢᱟᱨᱟᱜᱼᱟ? ᱚᱱᱟ ᱢᱳᱵᱟᱭᱤᱞ ᱫᱚ, ᱢᱳᱵᱟᱭᱤᱞ ᱜᱮ ᱚᱱᱠᱟ ᱦᱚᱪᱚ ᱟᱠᱟᱫ ᱞᱟᱝ᱾ ᱢᱳᱵᱟᱭᱤᱞ ᱮ ᱚᱱᱠᱟ ᱦᱚᱪᱚ ᱟᱠᱟᱫ ᱞᱟᱝ᱾ ᱟᱨ ᱛᱤᱸᱜᱩ ᱠᱟᱛᱮᱢ ᱜᱟᱞᱢᱟᱨᱟᱣ ᱞᱮᱱᱠᱷᱟᱱ ᱫᱚ ᱪᱤᱠᱟ ᱠᱚᱜᱼᱟ? ᱚᱱᱟ ᱢᱟᱧ ᱛᱤᱸᱜᱩᱭᱮᱫ ᱠᱟᱱ ᱛᱟᱦᱮᱸᱫ ᱜᱮ, ᱛᱤᱸᱜᱩ ᱞᱮᱫ ᱜᱮ᱾ ᱟᱫᱚ ᱥᱚᱢᱚᱭ ᱵᱟᱹᱱᱩᱜ, ᱚᱸᱰᱮ ᱠᱚ ᱵᱚᱱ ᱡᱟᱦᱟᱱ ᱞᱮᱠᱷᱟᱡ, ᱢᱮᱰᱤᱠᱮᱞ ᱦᱚᱸᱠᱚ ᱵᱚᱱ ᱡᱟᱦᱟᱱ ᱞᱮᱠᱷᱟᱡ᱾ ᱟᱪᱪᱷᱟ, ᱩᱰᱩᱠᱚᱜ ᱜᱷᱟᱹᱲᱤᱡ, ᱟᱞᱟᱝ ᱦᱤᱡᱩᱜ ᱜᱷᱟᱹᱲᱤᱡ ᱡᱟᱦᱟᱸᱭ ᱠᱚ ᱧᱮᱞᱮᱫ ᱞᱟᱝᱟ? ᱦᱚᱲ ᱫᱚ ᱚᱠᱚᱭ ᱧᱮᱞ ᱢᱮᱭᱟ? ᱟᱨ ᱧᱮᱞ ᱢᱮ ᱨᱮᱦᱚᱸ ᱪᱤᱠᱟ ᱢᱮᱭᱟ ᱦᱚᱲ ᱫᱚ? ᱧᱮᱞ ᱫᱚ ᱚᱠᱚᱭ ᱧᱮᱞ ᱞᱮᱫ ᱞᱟᱝᱟ? ᱧᱮᱞ ᱫᱚ ᱩᱱᱤ ᱧᱟᱛᱟᱧ ᱮᱨᱟᱭ ᱧᱮᱞ ᱞᱮᱫ ᱞᱟᱝᱟ᱾ ᱦᱮᱸ ᱛᱚ᱾ ᱵᱤᱫᱷᱣᱟᱹ ᱮᱢᱟ ᱜᱮ ᱛᱚᱵᱮ ᱧᱩᱨ ᱦᱚᱪᱚ ᱟᱠᱟᱫ ᱞᱟᱝᱟ ᱟᱞᱟᱝ ᱫᱚ᱾ ᱧᱮᱞ ᱢᱮ, ᱦᱚᱲᱟᱜ ᱢᱮᱫ ᱫᱚ ᱱᱤᱛᱚᱜ ᱫᱚ ᱞᱟᱜᱟᱜᱼᱟ ᱛᱷᱚ᱾ ᱢᱮᱱᱟ ᱠᱤᱱ ᱚᱠᱟ ᱛᱮᱠᱤᱱ ᱪᱟᱞᱟᱜ ᱠᱟᱱᱟ, ᱯᱚᱭᱥᱟ ᱩᱴᱷᱟᱹᱣ ᱥᱮ ᱚᱠᱟᱛᱮ? ᱩᱱᱠᱩ ᱫᱚᱠᱚ ᱢᱮᱱᱟ ᱯᱚᱭᱥᱟ ᱩᱴᱷᱟᱹᱣ ᱠᱤᱱ ᱪᱟᱞᱟᱜ ᱠᱟᱱᱟ᱾ ᱟᱞᱟᱝ ᱢᱟ ᱰᱟᱠᱛᱚᱨ ᱴᱷᱮᱱ ᱞᱟᱝ ᱪᱟᱞᱟᱜ ᱠᱟᱱ, ᱯᱚᱭᱥᱟ ᱩᱴᱷᱟᱹᱣ ᱫᱚ ᱪᱮᱫ, ᱮᱢᱚᱜ ᱞᱟᱝ ᱪᱟᱞᱟᱜ ᱠᱟᱱᱟ᱾ ᱵᱟᱢ ᱵᱟᱲᱟᱭᱟ, ᱦᱚᱲᱟᱜ ᱫᱚ ᱢᱮᱫ ᱠᱚ ᱞᱟᱜᱟᱜᱼᱟ, ᱱᱟᱡᱮᱨ ᱜᱩᱡᱮᱨ᱾ ᱚᱱᱟᱛᱤᱧ ᱢᱮᱱᱫᱟ, ᱚᱠᱚᱭ ᱠᱚ ᱧᱮᱞ ᱞᱟᱜᱟ ᱥᱮ ᱪᱮᱫ? ᱤᱧ ᱢᱟ ᱵᱟᱹᱧ ᱧᱮᱞ ᱞᱮᱫᱮ, ᱪᱮᱫᱟᱜ ᱵᱟᱢ ᱩᱫᱩᱜ ᱟᱹᱫᱤᱧᱟ? ᱧᱮᱞ ᱫᱚ ᱩᱱᱤ ᱜᱮᱭ ᱧᱮᱞ ᱠᱟᱜ ᱞᱟᱝᱟ, ᱩᱱᱤ ᱧᱟᱛᱟᱧ ᱮᱨᱟ ᱜᱮ᱾ ᱟᱪᱪᱷᱟ, ᱴᱷᱤᱠ ᱜᱮᱭᱟ᱾ ᱩᱱᱤ ᱜᱮ ᱛᱚᱵᱮᱧ ᱠᱚᱭᱚᱜ ᱜᱚᱫ ᱠᱟᱜ ᱞᱟᱝ ᱛᱮᱜᱮ ᱞᱟᱝ ᱧᱩᱨᱩ ᱟᱠᱟᱱᱟ᱾ ᱰᱷᱮᱨ ᱡᱳᱨ ᱟᱞᱚᱢ ᱨᱚᱲᱟ, ᱱᱚᱣᱟ ᱠᱚ ᱵᱟᱢ ᱯᱩᱨᱟᱹᱣ ᱞᱮᱠᱷᱟᱡ ᱤᱧ ᱫᱩᱧ ᱢᱮᱱᱫᱟ ᱤᱧ ᱠᱟᱹᱢᱨᱩ ᱴᱷᱮᱱ ᱞᱟᱝ ᱪᱟᱞᱟᱜᱼᱟ, ᱟᱨ ᱵᱟᱝ ᱯᱩᱨᱟᱹᱣ ᱞᱮᱱᱠᱷᱟᱡ ᱡᱷᱚᱜᱽᱲᱟᱭᱮᱱᱟ, ᱡᱟᱦᱟᱸ ᱞᱮᱠᱟ ᱦᱩᱭ ᱞᱮᱱᱠᱷᱟᱡ, ᱠᱮᱥ ᱢᱟᱢᱞᱟ ᱦᱩᱭ ᱞᱮᱱᱠᱷᱟᱡ ᱯᱩᱞᱤᱥ ᱫᱚ ᱚᱱᱟ ᱠᱚ ᱵᱟᱠᱚ ᱪᱟᱞᱟᱣ ᱦᱚᱪᱚᱣᱟᱜᱼᱟ, ᱛᱷᱟᱱᱟ ᱯᱩᱞᱤᱥ ᱫᱚ᱾ ᱟᱞᱟᱝ ᱩᱠᱩ ᱩᱠᱩ ᱛᱮᱞᱟᱝ ᱧᱮᱞ ᱦᱚᱪᱚᱭᱟ᱾ ᱦᱮᱸ, ᱦᱮᱸ᱾ ᱟᱞᱟᱝ ᱠᱟᱹᱢᱤ ᱠᱮᱴᱮᱡ ᱦᱚᱪᱚᱭᱟ᱾ ᱦᱮᱸ᱾ ᱚᱱᱟᱛᱮ ᱡᱟᱦᱟᱸ ᱥᱮᱫ ᱞᱟᱝ ᱪᱟᱞᱟᱜ ᱠᱷᱟᱡ ᱵᱚᱞᱮ ᱡᱮᱥᱮ ᱱᱚᱝᱠᱟ ᱟᱞᱚ ᱧᱩᱨᱦᱟᱹ ᱵᱚᱞᱮ ᱟᱞᱚ ᱦᱩᱭᱩᱜ᱾ ᱦᱮᱸ᱾ ᱥᱮ ᱵᱟᱝ? ᱪᱮᱫ ᱵᱟᱠᱷᱟᱡ ᱫᱚ? ᱟᱨ ᱛᱩᱲᱤ ᱠᱚᱦᱚᱧ ᱢᱮᱛᱟᱢᱟ, ᱢᱟᱨᱟᱝᱵᱟ ᱴᱷᱮᱡ ᱯᱟᱲᱦᱟᱣ ᱦᱚᱪᱚ ᱠᱟᱛᱮ ᱛᱚᱞ ᱦᱚᱪᱚᱭ ᱢᱮ, ᱛᱚᱞ ᱦᱚᱪᱚᱭ ᱢᱮ, ᱚᱠᱚᱨ ᱜᱮ ᱵᱟᱝ᱾ ᱟᱫᱚ ᱚᱱᱛᱮ ᱚᱱᱟ ᱦᱚᱸ ᱵᱟᱢ ᱯᱟᱲᱦᱟᱣ ᱟᱹᱜᱩ ᱦᱚᱪᱚ ᱠᱟᱫᱤᱧ ᱛᱩᱲᱤ ᱦᱚᱸ᱾ ᱯᱟᱲᱦᱟᱣ ᱫᱚ ᱮᱱᱛᱮ ᱟᱹᱜᱩ ᱫᱚ ᱤᱧ ᱜᱤᱧ ᱯᱟᱲᱦᱟᱣᱟ᱾ ᱢᱟᱨᱟᱝᱵᱟ ᱛᱟᱦᱮᱱ ᱪᱮ ᱵᱟᱪᱮ ᱛᱟᱦᱮᱱ, ᱠᱟᱱᱟ? ᱟᱞᱟᱝ ᱢᱟᱞᱟᱝ ᱜᱚᱡ ᱠᱚᱜ ᱜᱮ᱾ ᱚᱱᱟ ᱥᱟᱶᱛᱮ ᱤᱱᱟᱹ ᱦᱚᱲᱢᱚ ᱨᱮ ᱜᱤᱫᱽᱨᱟᱹ ᱢᱮᱱᱟᱭ, ᱩᱱᱤ ᱦᱚᱸᱞᱟᱝ ᱜᱚᱡ ᱤᱫᱤ ᱛᱚᱨᱟ ᱠᱮᱭᱟ᱾ ᱦᱮᱸ? ᱩᱱᱟᱹᱜ ᱩᱥᱟᱹᱨᱟ ᱫᱚ ᱵᱟᱞᱟᱝ ᱜᱚᱡᱚᱜᱼᱟ ᱱᱟ᱾ ᱧᱮᱞ ᱢᱮ, ᱩᱱᱟᱹᱜ ᱢᱟᱨᱟᱝ ᱵᱚᱱ ᱛᱟᱹᱯᱤᱧ ᱠᱮᱫᱟ ᱜᱟᱹᱰᱤ, ᱮᱠᱫᱚᱢ ᱥᱟᱬ ᱰᱟᱝᱨᱟ ᱨᱚᱯᱚᱜ ᱠᱮᱫ ᱞᱮᱠᱟ ᱨᱟᱴ ᱢᱮᱱᱛᱮ ᱥᱟᱰᱮᱭᱮᱱᱟ ᱜᱟᱹᱰᱤ ᱨᱮᱦᱚᱸ᱾ ᱢᱟᱹᱞᱤᱠ ᱢᱮᱱᱟᱭᱟ ᱪᱚᱴ ᱨᱮ, ᱩᱱᱤ ᱩᱱᱟᱹᱜ ᱫᱷᱚᱠ ᱫᱚ ᱵᱟᱭ ᱜᱚᱡ ᱞᱮᱱᱟ, ᱟᱨ ᱩᱱᱤ ᱜᱤᱫᱽᱨᱟᱹ ᱦᱚᱸ ᱩᱱᱟᱹᱜ ᱫᱷᱚᱠ ᱫᱚ ᱵᱟᱭ ᱜᱚᱡᱮᱭᱟ᱾ ᱩᱱᱤ ᱮᱢ ᱠᱟᱜ ᱞᱟᱝ, ᱩᱱᱤ ᱜᱚᱡᱮᱭᱟ? ᱵᱟᱭ ᱜᱚᱡᱮᱭᱟ᱾ ᱟᱫᱚ ᱟᱞᱟᱝ ᱫᱮᱠᱷᱤ ᱛᱮ ᱵᱚᱱ ᱨᱚᱯᱚᱜ ᱞᱮᱠᱷᱟᱡ ᱫᱚ ᱦᱚᱲ ᱫᱚ, ᱜᱟᱹᱰᱤ ᱪᱟᱞᱟᱣ ᱪᱟᱞᱟᱣ ᱦᱚᱲ, ᱥᱟᱹᱨ ᱮᱱᱛᱮ ᱤᱭᱟᱹᱢ ᱨᱚᱲᱟ, ᱦᱚᱲ ᱜᱮ ᱛᱟᱦᱮᱸ ᱠᱟᱱᱟ᱾ ᱟᱨ ᱠᱷᱟᱡ ᱫᱳᱥ ᱢᱟ ᱮᱱᱛᱮ ᱤᱧᱤᱡ ᱜᱮ ᱛᱟᱦᱮᱸ ᱠᱟᱱ᱾ ᱦᱮᱸ, ᱦᱮᱸ, ᱦᱮᱸ᱾ ᱚᱱᱠᱟ ᱟᱹᱭᱠᱟᱹᱜ ᱵᱚᱞᱮ᱾ ᱦᱮᱸ᱾ ᱦᱤᱨᱳ ᱦᱚᱲ ᱞᱮᱠᱟ, ᱦᱤᱨᱳ ᱠᱚᱲᱟ ᱞᱮᱠᱟ᱾ ᱟᱫᱚ ᱩᱱᱤ ᱦᱚᱸ ᱪᱤᱠᱟᱹᱛᱮ ᱵᱟᱭ ᱨᱟᱸᱜᱟᱜ ᱦᱚᱲ ᱵᱟᱭ ᱛᱟᱦᱮᱸ ᱠᱟᱱ, ᱤᱱᱥᱟᱱ ᱦᱚᱲ ᱜᱮ ᱛᱟᱦᱮᱸ ᱠᱟᱱ᱾ ᱛᱟᱦᱮᱸ ᱠᱟᱱᱟ᱾ ᱫᱤᱠᱩ ᱯᱩᱥᱤ ᱫᱚ ᱱᱟᱜ ᱠᱷᱟᱡ ᱫᱚᱭ ᱡᱷᱚᱜᱽᱲᱟ ᱦᱚᱸᱞᱤᱧ ᱡᱷᱚᱜᱽᱲᱟ ᱠᱚᱜ᱾ ᱦᱮᱸ᱾ ᱟᱨ ᱜᱟᱹᱰᱤ ᱦᱚᱸ, ᱜᱟᱹᱰᱤ ᱠᱚᱦᱚᱸ ᱤᱫᱤ ᱠᱮᱭᱟ ᱠᱚ ᱟᱨ ᱟᱢ ᱦᱚᱸᱠᱚ ᱫᱟᱞ ᱦᱚᱸᱠᱚ ᱫᱟᱞ᱾ ᱫᱟᱞ ᱦᱚᱸᱠᱚ ᱫᱟᱞ ᱟᱨ ᱚᱱᱛᱮ ᱪᱮᱫᱟᱜ ᱮᱱᱛᱮ ᱢᱮᱱ ᱠᱮᱭᱟ ᱠᱚ ᱩᱱᱤᱭᱟᱜ ᱜᱮ ᱫᱳᱥ ᱫᱚ᱾ ᱫᱳᱥ, ᱱᱚᱛᱮ ᱪᱟᱜ ᱮᱢ ᱟᱹᱜᱩᱭᱮᱫᱟ? ᱪᱟᱜ ᱮᱢ ᱟᱹᱜᱩᱭᱮᱫᱟ ᱟᱨ ᱵᱚᱞᱮ ᱤᱭᱟᱹ ᱪᱤᱠᱟᱢ ᱜᱟᱞᱢᱟᱨᱟᱜ ᱠᱟᱱᱟ? ᱦᱚᱲ ᱛᱮ ᱪᱟᱞᱟᱜ ᱜᱷᱟᱹᱲᱤᱡ ᱫᱚ᱾ ᱦᱟᱲᱟᱢ ᱦᱮᱨᱮᱞ, ᱵᱚᱞᱮ ᱜᱟᱹᱰᱤ ᱪᱟᱞᱟᱣ ᱵᱟᱢ ᱵᱟᱲᱟᱭ ᱠᱷᱟᱡ ᱫᱚ ᱱᱚᱣᱟ ᱢᱟ ᱠᱷᱟᱹᱞᱤ ᱫᱮᱦᱟᱛ ᱠᱟᱱ᱾ ᱟᱨ ᱞᱟᱹᱴᱩ ᱨᱳᱰ ᱨᱮᱫᱚ ᱞᱟᱹᱴᱩ ᱞᱟᱹᱴᱩ ᱜᱟᱹᱰᱤ ᱵᱟᱝ ᱦᱤᱡᱩᱜᱼᱟ ᱟᱨ ᱛᱮᱱ ᱢᱮᱭᱟ᱾ ᱪᱮᱫᱟᱜ ᱥᱮ ᱞᱟᱝ ᱫᱩᱲᱩᱵ ᱡᱤᱨᱟᱹᱣ ᱞᱮᱱ ᱜᱮ, ᱚᱱᱟ ᱢᱩᱨᱩᱫ ᱫᱟᱨᱮ ᱥᱮᱫ᱾ ᱪᱮᱫ ᱤᱭᱟᱹ ᱛᱮᱞᱟᱝ ᱧᱩᱨᱦᱟᱹᱭᱮᱱᱟ ᱮᱱᱛᱮ? ᱚᱱᱟᱜᱮ ᱟᱢᱜᱮ ᱦᱩᱫᱤᱥ ᱠᱟᱜ ᱢᱮ, ᱪᱤᱠᱟ ᱛᱮᱞᱟᱝ ᱧᱩᱨᱦᱟᱹᱭᱮᱱᱟ? ᱟᱞᱟᱝ ᱢᱚᱛᱚ ᱫᱚ ᱵᱟᱝ, ᱩᱱᱠᱤᱱ ᱦᱚᱸᱛᱚ ᱠᱤᱱ ᱧᱩᱨᱦᱟᱹᱭᱮᱱ ᱜᱮᱭᱟ, ᱡᱚᱛᱚ ᱦᱚᱲ ᱵᱚᱱ ᱧᱩᱨᱦᱟᱹᱭᱮᱱᱟ᱾ ᱪᱤᱠᱟ ᱛᱮᱞᱟᱝ ᱧᱩᱨᱦᱟᱹᱭᱮᱱᱟ? ᱩᱱᱤ ᱧᱟᱛᱟᱧ ᱮᱨᱟ ᱞᱩᱸᱰᱩ ᱢᱮᱫ᱾ ᱧᱟᱛᱟᱧ ᱮᱨᱟ ᱞᱩᱸᱰᱩ ᱢᱮᱫ? ᱩᱱᱤ ᱧᱮᱞ ᱜᱚᱫ ᱠᱟᱜ ᱞᱟᱝᱟ᱾ ᱟᱫᱚ ᱧᱟᱛᱟᱧ ᱮᱨᱟ ᱞᱩᱸᱰᱩ ᱢᱮᱫ ᱮ ᱧᱮᱞ ᱜᱚᱫ ᱠᱟᱜ ᱞᱟᱝᱟ, ᱟᱫᱚ ᱩᱱᱤ ᱢᱟ ᱱᱚᱰᱮ ᱢᱟ ᱵᱟᱭ ᱛᱟᱦᱮᱸ ᱠᱟᱱ, ᱟᱵᱚ ᱵᱚᱱ ᱧᱩᱨᱦᱟᱹᱣ ᱠᱟᱱᱟ, ᱩᱱᱤ ᱛᱷᱚᱨ ᱵᱟᱭ ᱧᱩᱨᱦᱟᱹᱣ ᱠᱟᱱᱟ᱾ ᱪᱮᱫ ᱟᱫᱚ ᱠᱚᱭᱚᱜ ᱜᱚᱫ ᱠᱟᱜ ᱞᱟᱝᱟᱭ? ᱟᱨ ᱟᱢᱟᱜ ᱚᱱᱮ ᱫᱟᱬᱟ ᱵᱟᱲᱟ ᱟᱹᱪᱩᱨ ᱠᱮᱫ ᱜᱚᱴᱟ, ᱞᱟᱹᱴᱤᱡ ᱵᱟᱲᱟ ᱠᱮᱫᱟᱢ ᱡᱟᱹᱱᱤᱡ, ᱥᱟᱹᱲᱤ ᱠᱤᱨᱤᱧ ᱞᱤᱧ ᱪᱟᱞᱟᱜ ᱠᱟᱱᱟ ᱵᱟᱡᱟᱨ ᱛᱮ᱾ ᱟᱫᱚ ᱪᱮᱫ, ᱟᱫᱚ ᱟᱞᱟᱝ ᱥᱟᱹᱲᱤ ᱞᱟᱝ ᱠᱤᱨᱤᱧᱟ, ᱟᱫᱚ ᱧᱟᱛᱟᱧ ᱮᱨᱟ ᱫᱚ ᱪᱮᱫ? ᱟᱢ ᱥᱟᱹᱲᱤᱧ ᱠᱤᱨᱤᱧᱟ, ᱟᱫᱚ ᱧᱟᱛᱟᱧ ᱮᱨᱟ ᱫᱚ ᱪᱮᱫ? ᱦᱚᱲ ᱫᱚ ᱵᱟᱢ ᱵᱟᱲᱟᱭᱟ, ᱦᱤᱥᱠᱟᱹᱜ ᱟᱠᱚ᱾ ᱦᱮᱸ? ᱦᱚᱸ, ᱥᱟᱹᱲᱤ ᱠᱤᱨᱤᱧ ᱠᱤᱱ ᱪᱟᱞᱟᱜ ᱠᱟᱱᱟ, ᱥᱟᱹᱲᱤ ᱦᱟᱭ ᱵᱟᱸᱫᱮᱭᱟ ᱢᱚᱡᱽ ᱜᱮ᱾ ᱚᱱᱠᱟ ᱠᱚ ᱦᱤᱥᱠᱟᱹᱜᱼᱟ, ᱵᱟᱢ ᱵᱟᱲᱟᱭᱟ? ᱦᱮᱸ? ᱦᱤᱥᱠᱟᱹᱜ ᱟᱠᱚ᱾ ᱛᱚᱵᱮ? ᱟᱫᱚ ᱩᱱᱤ ᱧᱟᱛᱟᱧ ᱮᱨᱟ ᱦᱤᱥᱠᱟᱹᱭᱮᱱᱟ, ᱩᱱᱤ ᱧᱟᱛᱟᱧ ᱮᱨᱟ ᱞᱩᱸᱰᱩ ᱢᱮᱫ ᱮ ᱦᱤᱥᱠᱟᱹᱭᱮᱱᱟ᱾ ᱟᱫᱚ ᱟᱞᱟᱝ ᱫᱚ ᱜᱟᱹᱰᱤ ᱠᱷᱚᱡ ᱞᱟᱝ ᱧᱩᱨᱩᱜᱼᱟ? ᱛᱚᱵᱮ ᱵᱟᱞᱟᱝ ᱧᱩᱨᱩᱜᱼᱟ? ᱦᱮᱸ? ᱪᱮᱫ ᱞᱟᱝ ᱪᱤᱠᱟᱹᱭᱮᱱᱟ ᱢᱟᱥᱮ? ᱛᱤᱱᱟᱹᱜ ᱦᱟᱹᱥᱩ ᱠᱤᱫᱤᱧᱟ ᱤᱧ ᱫᱚ ᱱᱚᱣᱟ ᱠᱚᱨᱮ, ᱦᱮᱸ? ᱤᱱᱟᱹ ᱢᱟ ᱵᱩᱜᱤ ᱨᱮᱱᱟᱜ ᱮᱠᱫᱚᱢ ᱵᱟᱹᱞ ᱞᱟᱝ ᱨᱟᱹᱯᱩᱫ ᱞᱮᱱ, ᱦᱮᱸ? ᱟᱨ ᱥᱮ ᱩᱱᱤ ᱦᱚᱲ ᱦᱚᱸ ᱧᱮᱞᱮ ᱢᱮ, ᱟᱪᱪᱷᱟ, ᱩᱱᱤ ᱚᱲᱟᱜ ᱦᱚᱸ ᱫᱤᱱᱤ ᱵᱷᱟᱹᱨᱤ ᱢᱮᱱᱟᱭ ᱛᱟᱭᱟ, ᱦᱮᱸ? ᱟᱪᱪᱷᱟ, ᱟᱞᱟᱝ ᱢᱟ ᱧᱟᱛᱟᱧ ᱮᱨᱟ ᱞᱩᱸᱰᱩ ᱢᱮᱫ ᱮ ᱧᱮᱞ ᱜᱚᱫ ᱠᱟᱜ ᱞᱟᱝᱟ, ᱩᱱᱤ ᱦᱤᱥᱠᱟᱹᱜ ᱠᱟᱱᱟ, ᱟᱢ ᱥᱟᱹᱲᱤᱧ ᱠᱤᱨᱤᱧᱟᱢ ᱠᱟᱱᱛᱮ ᱦᱤᱥᱠᱟᱹᱜ ᱠᱟᱱᱟᱭ, ᱚᱱᱟ ᱛᱮᱞᱟᱝ ᱧᱩᱨᱦᱟᱹᱭᱮᱱᱟ᱾ ᱟᱨ ᱩᱱᱠᱤᱱ ᱫᱚ ᱪᱤᱠᱟ ᱛᱮᱠᱤᱱ ᱧᱩᱨᱦᱟᱹᱭᱮᱱᱟ? ᱤᱧ ᱫᱚ ᱩᱱᱠᱤᱱ ᱫᱚ ᱵᱟᱹᱧ ᱵᱟᱲᱟᱭᱟ, ᱟᱞᱟᱝᱟᱜ ᱫᱚ ᱚᱱᱟᱧ ᱵᱟᱲᱟᱭᱟ, ᱚᱱᱟᱧ ᱵᱩᱡᱽ ᱟᱠᱟᱫᱟ ᱤᱧ ᱫᱚ᱾ ᱟᱢ ᱫᱚ ᱟᱸᱡᱚᱢ ᱢᱮ, ᱟᱢ ᱫᱚ ᱥᱮᱫᱟᱭ ᱦᱚᱲ ᱞᱮᱠᱟᱢ ᱜᱟᱞᱢᱟᱨᱟᱜ᱾ ᱪᱮᱫ ᱥᱮᱫᱟᱭ ᱦᱚᱲ? ᱪᱮᱫ ᱥᱮᱫᱟᱭ ᱦᱚᱲ? ᱟᱢ ᱫᱚ ᱥᱟᱯᱲᱟᱣ ᱮᱱᱟᱢ ᱟᱨ ᱜᱚᱴᱟᱢ ᱚᱱᱟ ᱠᱚᱨᱮᱢ ᱵᱷᱟᱴᱠᱟᱣ ᱟᱹᱪᱩᱨᱱᱟ᱾ ᱪᱮᱫ ᱩᱱᱤ ᱟᱢ ᱦᱤᱨᱤ ᱜᱮᱢ ᱞᱟᱹᱭ ᱟᱫᱮᱭᱟ? ᱩᱱᱤ ᱫᱚ ᱵᱟᱹᱧ ᱞᱟᱹᱭ ᱠᱟᱣᱫᱮᱭᱟ ᱮᱱᱛᱮ᱾ ᱟᱸᱡᱚᱢ ᱢᱮ, ᱟᱢ ᱫᱚ ᱪᱮᱫ ᱮᱢ ᱟᱸᱡᱚᱢ ᱦᱚᱪᱚᱭᱤᱧᱟ ᱟᱢ ᱫᱚ? ᱟᱞᱟᱝ ᱜᱟᱹᱰᱤ ᱠᱷᱚᱱ ᱟᱢ ᱫᱚ ᱯᱩᱨᱟᱹ ᱜᱟᱞ ᱥᱟᱞ ᱢᱮᱱᱟᱢᱟ ᱩᱱᱠᱩ ᱥᱟᱞᱟᱜ᱾ ᱵᱟᱝ, ᱟᱞᱟᱝ ᱜᱟᱹᱰᱤ ᱠᱷᱚᱱ ᱞᱟᱝ ᱧᱩᱨᱦᱟᱹᱭᱮᱱᱟ, ᱧᱟᱛᱟᱢ ᱮᱨᱟ ᱪᱟᱢ ᱫᱚᱥᱮ ᱠᱟᱱᱟ᱾ ᱪᱮᱫᱟᱜ ᱵᱟᱹᱧ ᱫᱚᱥᱮᱭᱟ? ᱤᱧ ᱵᱟᱲᱟᱭ ᱟᱠᱟᱫᱟ, ᱵᱩᱡᱽ ᱟᱠᱟᱫᱟ᱾ ᱚᱱᱠᱟ ᱨᱚᱲ ᱟᱞᱚᱢ ᱨᱚᱲᱟ᱾ ᱪᱮᱫ ᱵᱟᱹᱧ ᱨᱚᱲᱟ? ᱟᱢ ᱫᱚ ᱧᱩᱨ ᱜᱚᱡ ᱦᱚᱪᱚᱧ ᱞᱟᱹᱜᱤᱫ? ᱟᱸᱡᱚᱢ ᱢᱮ, ᱩᱱᱤ ᱦᱚᱲ ᱫᱚ ᱯᱟᱹᱦᱤᱞ ᱱᱚᱢᱵᱚᱨ ᱯᱷᱳᱱ ᱛᱮ ᱜᱟᱞᱢᱟᱨᱟᱜ ᱠᱟᱱ ᱛᱟᱦᱮᱸ ᱠᱟᱱᱟ᱾ ᱟᱨ ᱩᱱᱤ ᱫᱚ ᱱᱚᱝᱠᱟ ᱜᱟᱞᱢᱟᱨᱟᱣ ᱜᱟᱞᱢᱟᱨᱟᱣ ᱛᱮ ᱱᱚᱰᱮ ᱜᱮ ᱱᱚᱝᱠᱟᱭ ᱤᱭᱟᱹᱣ ᱠᱟᱫᱟ ᱟᱨ ᱜᱟᱹᱰᱤ ᱫᱚ ᱚᱱᱟ ᱨᱚᱝ ᱥᱟᱭᱤᱰ ᱛᱮ ᱪᱟᱞᱟᱣ ᱮᱱᱟ, ᱟᱞᱟᱝ ᱥᱟᱭᱤᱰ᱾ ᱵᱩᱡᱷᱟᱹᱣ ᱠᱮᱫᱟᱢ? ᱩᱱᱤ ᱢᱟ ᱱᱚᱰᱮ ᱱᱚᱝᱠᱟ ᱟᱠᱟᱫ᱾ ᱟᱨ ᱤᱧ ᱦᱚᱸ ᱟᱞᱟᱝ ᱥᱟᱭᱤᱰ ᱮ ᱤᱫᱤ ᱠᱮᱫ ᱠᱷᱟᱱ ᱱᱟᱛᱮ ᱜᱟᱰᱷᱟ ᱜᱮᱭᱟ, ᱚᱠᱟ ᱥᱮᱫ ᱤᱧ ᱤᱫᱤᱭᱟ? ᱚᱱᱟᱛᱮ ᱜᱟᱹᱰᱤ ᱴᱤᱯᱤᱝ ᱮᱱᱟ ᱟᱨ ᱞᱟᱝ ᱧᱩᱨᱦᱟᱹᱭᱮᱱᱟ᱾ ᱧᱟᱛᱟᱢ ᱮᱨᱟ ᱪᱟᱜ ᱮᱢ ᱫᱚᱥᱮ ᱠᱟᱱᱟ, ᱩᱱᱤ ᱦᱚᱲᱮ ᱫᱚᱥ ᱟᱠᱟᱫᱟ᱾ ᱩᱱᱤ ᱫᱚ ᱯᱷᱳᱱ ᱛᱮᱭ ᱜᱟᱞᱢᱟᱨᱟᱜ ᱠᱟᱱᱟ, ᱟᱞᱟᱝ ᱥᱟᱭᱤᱰ ᱜᱟᱹᱰᱤ ᱤᱫᱤ ᱠᱮᱫᱟ ᱟᱨ ᱚᱱᱟ ᱞᱮᱠᱟ ᱛᱮᱞᱤᱧ ᱫᱷᱟᱠᱟᱭᱮᱱᱟ᱾ ᱟᱫᱚ ᱟᱹᱞᱤᱧᱟᱜ ᱜᱟᱹᱞᱛᱤ ᱠᱟᱱᱟ, ᱩᱱᱤᱭᱟᱜ ᱜᱟᱹᱞᱛᱤ ᱟᱨ ᱤᱧᱟᱹᱜ ᱜᱟᱹᱞᱛᱤ᱾ ᱧᱟᱛᱟᱢ ᱮᱨᱟ ᱫᱚ ᱱᱚᱰᱮ ᱫᱚ ᱪᱤᱠᱟᱛᱮᱢ ᱫᱚᱥᱮ ᱠᱟᱱᱟ? ᱧᱮᱞ ᱦᱚᱸᱭ ᱧᱮᱞ ᱜᱚᱫ ᱠᱟᱜ ᱞᱟᱝᱟ, ᱤᱧ ᱫᱚ ᱩᱱᱤ ᱛᱮᱫ ᱮ ᱧᱮᱞ ᱜᱚᱫ ᱠᱟᱜ ᱞᱟᱝᱟ, ᱟᱞᱟᱝ ᱛᱮᱫ᱾ ᱟᱢ ᱫᱚ ᱚᱱᱠᱟ ᱜᱮᱢ ᱢᱮᱱᱟ, ᱧᱮᱞ ᱜᱚᱫ ᱠᱟᱜ ᱞᱟᱝᱟ, ᱛᱚᱵᱮ ᱡᱟᱹᱯᱤᱫ ᱠᱟᱜᱼᱟᱭ, ᱟᱞᱟᱝ ᱦᱤᱡᱩᱜ ᱡᱚᱠᱷᱟᱡ ᱡᱟᱹᱯᱤᱫ ᱠᱟᱜᱼᱟᱭ᱾ ᱚᱱᱟ ᱦᱚᱸ ᱡᱟᱹᱯᱤᱫ ᱠᱟᱜ ᱠᱷᱟᱡ ᱢᱮᱱ ᱠᱮᱭᱟ, ᱟᱞᱟᱝ ᱦᱤᱡᱩᱜ ᱡᱚᱠᱷᱟᱡ ᱧᱟᱛᱟᱢ ᱮᱨᱟᱭ ᱡᱟᱹᱯᱤᱫ ᱟᱠᱟᱫ ᱛᱟᱦᱮᱸ ᱠᱟᱱᱟ᱾ ᱚᱱᱟ ᱦᱚᱸᱢ ᱨᱚᱲ ᱠᱮᱭᱟ᱾ ᱟᱞᱚᱢ ᱫᱚᱥᱮᱭᱟ ᱩᱱᱤ ᱫᱚ᱾ ᱜᱚᱜᱚ ᱦᱚᱲ ᱫᱚ ᱚᱱᱟ ᱛᱮᱜᱮ ᱵᱟᱯᱮ ᱡᱩᱛᱩᱜᱼᱟ ᱫᱩᱱᱤᱭᱟᱹ ᱨᱮ᱾ ᱪᱮᱫ ᱵᱟᱹᱧ ᱡᱩᱛᱩᱜᱼᱟ? ᱪᱮᱫ ᱵᱟᱹᱧ ᱡᱩᱛᱩᱜᱼᱟ? ᱵᱟᱯᱮ ᱡᱩᱛᱩᱜᱼᱟ ᱚᱠᱚᱭ ᱦᱚᱸ᱾ ᱱᱚᱜᱼᱚᱭ ᱱᱚᱝᱠᱟ ᱧᱟᱛᱭᱟ ᱮᱨᱟ ᱢᱟ ᱱᱚᱜᱼᱚᱭ ᱱᱚᱝᱠᱟ, ᱱᱚᱜᱼᱚᱭ ᱱᱚᱝᱠᱟ ᱦᱟᱹᱱᱤ ᱜᱮᱢ ᱫᱚᱥᱮ, ᱛᱚᱦᱚᱫ ᱞᱮᱱ ᱠᱷᱟᱡ ᱦᱚᱸᱢ ᱧᱟᱛᱟᱢ ᱮᱨᱟ ᱜᱮᱢ ᱫᱚᱥᱮ᱾ ᱠᱩᱝᱠᱤ ᱮᱸᱜᱽᱲᱟ᱾ ᱱᱮᱠᱟᱱ ᱦᱚᱲ ᱜᱟᱹᱰᱤ ᱠᱷᱚᱱ ᱧᱩᱨᱩᱜᱼᱟ, ᱩᱱᱤᱢ ᱫᱚᱥᱮᱭᱟ᱾ ᱨᱚᱲ ᱨᱮᱱᱟᱜ ᱞᱟᱡᱽ ᱵᱤᱡᱽ ᱵᱟᱹᱱᱩᱜ ᱛᱟᱢᱟ᱾ ᱦᱮᱸ, ᱟᱢ ᱫᱚ ᱩᱱᱤ ᱥᱮᱫ ᱜᱮ ᱨᱚᱲ ᱢᱮ᱾ ᱩᱱᱤ ᱥᱮᱫ ᱫᱚ ᱪᱮᱫ ᱤᱧ ᱨᱚᱲᱟ? ᱢᱟ ᱛᱚᱵᱮ, ᱨᱚᱲ ᱠᱮᱫᱟᱢ ᱥᱮ ᱵᱟᱝ? ᱪᱮᱫ ᱛᱚᱵᱮ? ᱦᱮᱸ? ᱪᱮᱫ ᱤᱧ ᱫᱚ ᱛᱚᱵᱮ? ᱱᱚᱰᱮᱢ ᱧᱩᱨ ᱜᱚᱡ ᱦᱚᱪᱚ ᱞᱤᱧ ᱠᱷᱟᱡ ᱪᱮᱫ? ᱛᱚᱯᱟ ᱠᱮᱢᱟ? ᱪᱮᱫ ᱦᱩᱭ ᱠᱚᱜᱼᱟ? ᱛᱚᱯᱟ ᱠᱮᱢᱟᱞᱮ? ᱯᱳᱥᱴᱢᱚᱨᱴᱚᱢ ᱠᱮᱢᱟᱞᱮ ᱤᱫᱤ ᱠᱟᱛᱮ ᱦᱟᱥᱯᱟᱛᱟᱞ ᱛᱮᱞᱮ ᱤᱫᱤ ᱠᱮᱢᱟ᱾ ᱯᱳᱥᱴᱢᱚᱨᱴᱚᱢ ᱠᱮᱢᱟᱞᱮ, ᱚᱱᱟ ᱛᱟᱭᱚᱢ ᱞᱮ ᱛᱚᱯᱟ ᱠᱮᱢᱟ᱾ ᱨᱚᱲ ᱦᱚᱪᱚ ᱢᱮ᱾ ᱨᱚᱲ ᱦᱚᱪᱚ ᱢᱮ᱾ ᱫᱮᱞᱟ, ᱫᱮᱞᱟ᱾